ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱡᱚᱦᱟᱨ, ᱟᱨᱦᱚᱸ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱚ ᱛᱤᱦᱤᱧ ᱫᱚᱵᱚ ᱨᱚᱯᱚᱲᱟ ᱱᱤᱭᱟᱹ ᱛᱟᱦᱞᱮ ᱡᱟᱦᱟᱸ ᱞᱮᱠᱟ ᱠᱚᱱᱴᱨᱳᱵᱷᱟᱨᱥᱤ ᱨᱟᱠᱟᱵ ᱟᱠᱟᱱ ᱥᱳᱥᱟᱞ ᱢᱤᱰᱤᱭᱟ ᱛᱟᱞᱟᱛᱮ, ᱡᱟᱦᱟᱸᱭ ᱵᱚᱸᱜᱟ ᱫᱟᱲᱮ ᱫᱮᱠᱷᱟᱣ ᱞᱟᱹᱜᱤᱫ ᱢᱚᱫᱚᱱ ᱦᱮᱢᱵᱨᱚᱢ, ᱡᱟᱦᱟᱸᱭ ᱫᱚ ᱥᱟᱭᱮᱱᱥ ᱥᱮ ᱡᱩᱠᱛᱤ ᱵᱤᱜᱽᱜᱟᱱ ᱨᱤᱱᱤᱡ ᱨᱚᱵᱤᱱ ᱦᱮᱢᱵᱨᱚᱢ ᱪᱮᱞᱮᱧᱡᱽ ᱞᱮᱫᱟᱭ, ᱡᱟᱦᱟᱸᱭ ᱠᱚ ᱵᱚᱸᱜᱟ ᱫᱟᱲᱮ ᱠᱚ ᱫᱮᱠᱷᱟᱣ ᱫᱟᱲᱮᱭᱟᱜᱼᱟ, 50 ᱞᱟᱠᱷ ᱴᱟᱠᱟ ᱨᱮᱱᱟᱜ ᱤᱱᱟᱢ ᱠᱚ ᱧᱟᱢᱟ᱾ ᱢᱮᱱᱠᱷᱟᱱ ᱱᱚᱰᱮ ᱢᱚᱫᱚᱱ ᱦᱮᱢᱵᱨᱚᱢᱟᱜ ᱵᱚᱸᱜᱟ ᱫᱟᱲᱮ ᱫᱮᱠᱷᱟᱣ ᱞᱟᱹᱜᱤᱫ ᱯᱩᱨᱟᱹ ᱞᱟᱭᱤᱵᱷ ᱨᱮ ᱟᱵᱚ ᱵᱚ ᱧᱮᱞ ᱠᱟᱫᱟ, ᱩᱱᱤ ᱥᱟᱞᱟᱜ ᱛᱮ ᱪᱚᱢᱯᱟ ᱴᱩᱰᱩᱭ ᱪᱟᱞᱟᱣ ᱞᱮᱱᱟ᱾ ᱢᱮᱱᱠᱷᱟᱱ ᱱᱤᱛᱚᱜ ᱪᱚᱢᱯᱟ ᱴᱩᱰᱩ ᱟᱹᱰᱤ ᱟᱸᱴ ᱨᱚᱵᱤᱱ ᱦᱮᱢᱵᱨᱚᱢ ᱪᱮᱛᱟᱱ ᱮ ᱮᱫᱨᱮ ᱟᱠᱟᱱᱟᱭ᱾ ᱡᱟᱦᱟᱸ ᱞᱮᱠᱟ ᱱᱤᱛ ᱵᱟᱰᱟᱭᱚᱜ ᱠᱟᱱᱟ ᱡᱮ ᱪᱚᱢᱯᱟ ᱴᱩᱰᱩ ᱫᱚ ᱨᱚᱵᱤᱱ ᱦᱮᱢᱵᱨᱚᱢ ᱵᱚᱸᱜᱟ ᱫᱟᱲᱮ ᱫᱮᱠᱷᱟᱣ ᱨᱮᱱᱟᱜ ᱚᱠᱛᱚ ᱵᱟᱭ ᱮᱢᱟ ᱫᱮᱭᱟ᱾ ᱢᱮᱱᱠᱷᱟᱱ ᱟᱵᱚ ᱞᱟᱭᱤᱵᱷ ᱨᱮᱵᱚ ᱧᱮᱞ ᱠᱟᱜᱼᱟ, ᱪᱚᱢᱯᱟ ᱴᱩᱰᱩ ᱟᱭᱟᱜ ᱵᱚᱸᱜᱟ ᱫᱟᱲᱮ ᱫᱮᱠᱷᱟᱣ ᱞᱟᱹᱜᱤᱫ ᱮ ᱨᱩᱢ ᱞᱮᱱᱟᱭ, ᱟᱡᱨᱮᱱ ᱵᱚᱸᱜᱟ ᱵᱩᱨᱩᱭ ᱫᱮᱵᱟ ᱥᱮᱵᱟ ᱞᱮᱫ ᱠᱚᱣᱟ᱾ ᱦᱩᱭ ᱫᱟᱲᱮᱭᱟᱜᱼᱟ ᱠᱚᱢ ᱚᱠᱛᱚ ᱨᱮ ᱯᱟᱞᱮᱱ ᱟᱡ ᱵᱟᱭ ᱫᱮᱠᱷᱟᱣ ᱫᱟᱲᱮᱭᱟᱜᱼᱟ, ᱢᱮᱱᱠᱷᱟᱱ ᱱᱤᱱᱟᱹᱜ ᱦᱚᱸ ᱟᱵᱚ ᱥᱳᱥᱟᱞ ᱢᱤᱰᱤᱭᱟ ᱨᱮ ᱵᱟᱵᱚ ᱧᱟᱢ ᱞᱮᱜᱼᱟ ᱡᱮ ᱪᱚᱢᱯᱟ ᱴᱩᱰᱩᱭ ᱞᱟᱹᱭ ᱠᱟᱜᱼᱟ, ᱱᱤᱭᱟᱹ ᱠᱚᱢ ᱚᱠᱛᱚ ᱨᱮᱫᱚ ᱤᱧ ᱵᱚᱸᱜᱟ ᱫᱟᱲᱮ ᱵᱟᱹᱧ ᱫᱮᱠᱷᱟᱣ ᱠᱮᱭᱟ, ᱜᱟᱯᱟ ᱥᱮ ᱟᱨᱦᱚᱸ ᱠᱤᱪᱷᱩ ᱚᱠᱛᱚ ᱯᱮ ᱤᱢᱟᱹᱧ ᱠᱷᱟᱡ ᱤᱧ ᱵᱚᱸᱜᱟ ᱫᱟᱲᱮᱧ ᱫᱮᱠᱷᱟᱣᱟ᱾ ᱱᱚᱝᱠᱟᱱᱟᱜ ᱦᱚᱸ ᱟᱵᱚ ᱥᱳᱥᱟᱞ ᱢᱤᱰᱤᱭᱟ ᱨᱮ ᱯᱟᱞᱮ ᱵᱟᱵᱚ ᱧᱮᱞ ᱟᱠᱟᱫᱼᱟ᱾ ᱢᱮᱱᱠᱷᱟᱱ ᱱᱤᱛ ᱪᱚᱢᱯᱟ ᱴᱩᱰᱩ ᱡᱟᱦᱟᱸ ᱞᱮᱠᱟ ᱨᱚᱵᱤᱱ ᱦᱮᱢᱵᱨᱚᱢ ᱪᱮᱛᱟᱱ ᱢᱤᱫᱴᱟᱝ ᱮᱞᱤᱜᱮᱥᱚᱱ ᱮ ᱞᱟᱜᱟᱣᱮᱫᱼᱟ ᱡᱮ ᱟᱡ ᱵᱚᱸᱜᱟ ᱫᱟᱲᱮ ᱫᱮᱠᱷᱟᱣ ᱨᱮᱱᱟᱜ ᱚᱠᱛᱚ ᱵᱟᱭ ᱮᱢᱟ ᱫᱮᱭᱟ ᱥᱮ ᱵᱚᱸᱜᱟ ᱫᱟᱲᱮ ᱫᱮᱠᱷᱟᱣ ᱨᱮᱱᱟᱜ ᱥᱩᱡᱳᱜᱽ ᱵᱟᱭ ᱮᱢᱟ ᱫᱮᱭᱟ ᱟᱨ ᱟᱡ ᱥᱳᱥᱟᱞ ᱢᱤᱰᱤᱭᱟ ᱨᱮ ᱵᱷᱟᱭᱨᱟᱞ ᱠᱟᱫᱮᱭᱟ᱾ ᱛᱚ ᱪᱚᱢᱯᱟ ᱴᱩᱰᱩ, ᱱᱤᱱᱟᱹᱜ ᱟᱢ ᱵᱟᱰᱟᱭ ᱠᱟᱜ ᱢᱮ, ᱚᱸᱰᱮ ᱫᱚ ᱡᱟᱦᱟᱸ ᱞᱮᱠᱟ ᱢᱤᱫᱴᱤᱡ ᱱᱤᱭᱩᱡᱽ ᱵᱟᱞᱟ ᱢᱮᱱᱟᱭᱟ, ᱡᱟᱦᱟᱸᱭ ᱫᱚ ᱥᱟᱶᱛᱟ ᱮᱵᱷᱮᱱ ᱮ ᱪᱟᱞᱟᱣ ᱠᱟᱱᱟ ᱟᱨ ᱞᱟᱭᱤᱵᱷ ᱮ ᱥᱩᱴ ᱮᱫ ᱛᱟᱦᱮᱱᱟᱭ, ᱢᱮᱱᱠᱷᱟᱱ ᱟᱢ ᱪᱮᱫ ᱮᱢ ᱪᱤᱠᱟᱹᱭᱮᱫᱼᱟ ᱵᱟᱢ ᱪᱤᱠᱟᱹᱭᱮᱫᱼᱟ, ᱱᱤᱭᱩᱡᱽ ᱵᱟᱞᱟ ᱫᱚ ᱚᱱᱟᱭ ᱠᱚᱵᱷᱟᱨ ᱜᱮᱭᱟ᱾ ᱚᱱᱟ ᱫᱚ ᱟᱢ ᱡᱩᱫᱤᱢ ᱢᱮᱱ ᱠᱮᱭᱟ ᱡᱮ ᱤᱧᱟᱹᱜ ᱡᱟᱦᱟᱸᱧ ᱠᱚᱨᱟᱣ ᱮᱫᱟ ᱵᱟᱹᱧ ᱠᱚᱨᱟᱣᱮᱫᱼᱟ, ᱱᱚᱣᱟ ᱟᱢ ᱱᱤᱭᱩᱡᱽ ᱟᱞᱚᱢ ᱠᱚᱨᱟᱣᱟ, ᱦᱩᱭ ᱫᱟᱲᱮᱭᱟᱜ ᱠᱮᱭᱟ ᱚᱱᱟ ᱞᱮᱠᱟᱛᱮ ᱩᱱᱤ ᱢᱟᱱᱟ ᱠᱚᱜᱼᱟ, ᱢᱮᱱᱠᱷᱟᱱ ᱱᱚᱝᱠᱟᱱᱟᱜ ᱦᱚᱸ ᱯᱟᱞᱮᱱ ᱵᱟᱢ ᱢᱮᱱ ᱟᱠᱟᱫᱮᱭᱟ᱾ ᱟᱨ ᱱᱤᱛ ᱟᱢᱮᱢ ᱧᱮᱞ ᱮᱫᱟ, ᱞᱟᱹᱭᱮᱜᱼᱟ ᱡᱮ ᱥᱳᱥᱟᱞ ᱢᱤᱰᱤᱭᱟ ᱨᱮ ᱟᱡ ᱵᱷᱟᱭᱨᱟᱞ ᱠᱟᱫᱤᱧᱟᱭ, ᱟᱨ ᱮ ᱞᱟᱹᱭᱮᱜᱼᱟ ᱱᱩᱠᱩ ᱚᱡᱷᱟ ᱛᱟᱱᱛᱨᱤᱠ ᱫᱚ ᱵᱷᱚᱱᱰᱚ ᱜᱮᱭᱟ ᱠᱚ᱾ ᱢᱚᱫᱚᱱ ᱦᱮᱢᱵᱨᱚᱢ ᱮ ᱵᱷᱚᱱᱰᱚ ᱜᱮᱭᱟ ᱢᱮᱱᱛᱮ ᱫᱤᱥᱚᱢ ᱨᱮᱱ ᱚᱡᱷᱟ ᱠᱩᱵᱨᱟᱹᱡᱽ ᱛᱟᱱᱛᱨᱤᱠ ᱠᱚ ᱵᱷᱚᱱᱰᱚ ᱜᱮᱭᱟ᱾ ᱱᱚᱣᱟ ᱫᱚ ᱟᱹᱰᱤ ᱟᱸᱴ, ᱟᱹᱰᱤ ᱮᱫᱨᱮ ᱥᱮ ᱟᱹᱰᱤ ᱨᱟᱹᱜᱤ ᱟᱹᱲᱤᱥᱮᱢ ᱵᱩᱡᱷᱟᱹᱣᱮᱜᱼᱟ᱾ ᱛᱚ ᱱᱤᱛ ᱟᱨᱚᱢ ᱞᱟᱹᱭᱮᱜᱼᱟ ᱡᱮ ᱨᱚᱵᱤᱱ ᱦᱮᱢᱵᱨᱚᱢ ᱟᱡ ᱵᱚᱸᱜᱟ ᱫᱟᱲᱮ ᱧᱟᱢ ᱥᱟᱱᱟᱭᱮ ᱠᱟᱱ ᱠᱷᱟᱡ ᱟᱡ ᱜᱮ ᱛᱟᱱᱛᱨᱤᱠ ᱥᱮ ᱚᱡᱷᱟ ᱠᱚᱭ ᱯᱟᱸᱡᱟ ᱠᱚᱢᱟ, ᱤᱧ ᱫᱚ ᱵᱟᱹᱧ ᱪᱟᱞᱟᱜᱼᱟ᱾ ᱢᱤᱫ ᱫᱷᱟᱣ ᱤᱧ ᱪᱟᱞᱟᱣ ᱞᱮᱱᱟ, ᱵᱚᱸᱜᱟ ᱫᱟᱲᱮ ᱵᱟᱭ ᱫᱮᱠᱷᱟᱣ ᱫᱟᱲᱮᱭᱟᱫᱤᱧᱟ, ᱟᱡ ᱜᱮ ᱟᱨᱚᱭ ᱦᱤᱡᱩᱜᱼᱟ᱾ ᱛᱚ ᱱᱤᱱᱟᱹᱜ ᱜᱮ ᱱᱚᱰᱮ ᱟᱢ ᱪᱚᱢᱯᱟ ᱴᱩᱰᱩ ᱵᱟᱰᱟᱭ ᱠᱟᱜ ᱢᱮ, ᱛᱤᱦᱤᱧ ᱨᱚᱵᱤᱱ ᱦᱮᱢᱵᱨᱚᱢ ᱫᱚ ᱟᱸᱫᱷᱟ ᱯᱟᱹᱛᱭᱟᱹᱣ ᱥᱚᱢᱟᱡᱽ ᱠᱷᱚᱱᱟᱜ ᱪᱟᱵᱟᱜ ᱢᱟ, ᱱᱚᱣᱟ ᱠᱟᱛᱷᱟᱭ ᱞᱟᱹᱭᱮᱜᱼᱟ᱾ ᱡᱟᱦᱟᱸ ᱟᱸᱫᱷᱟ ᱯᱟᱹᱛᱭᱟᱹᱣ ᱛᱮᱫᱚ ᱟᱵᱚ ᱥᱚᱢᱟᱡᱽ ᱨᱮ ᱟᱹᱰᱤᱜᱟᱱ ᱡᱟᱭᱜᱟ ᱨᱮ ᱟᱵᱚ ᱯᱮᱯᱟᱨ ᱯᱚᱛᱨᱤᱠᱟ, ᱢᱤᱰᱤᱭᱟ ᱥᱮ ᱱᱤᱭᱩᱡᱽ ᱛᱟᱞᱟ ᱛᱮᱵᱚ ᱵᱟᱰᱟᱭ ᱧᱟᱢ ᱫᱟᱲᱮᱭᱟᱜ ᱠᱟᱱᱟ, ᱱᱩᱠᱩ ᱚᱡᱷᱟ ᱥᱮ ᱛᱟᱱᱛᱨᱤᱠ ᱠᱚᱜᱮ ᱰᱟᱹᱱ ᱧᱩᱛᱩᱢ ᱛᱮ ᱢᱚᱦᱤᱞᱟ ᱠᱚ ᱫᱳᱥᱮᱫ ᱠᱚᱣᱟ᱾ ᱟᱨ ᱡᱟᱦᱟᱸᱭ ᱢᱚᱦᱤᱞᱟ ᱫᱳᱥ ᱠᱟᱛᱮᱫ ᱟᱹᱛᱩ ᱢᱚᱬᱮ ᱦᱚᱲ ᱟᱛᱮᱫ ᱠᱚ ᱱᱟᱦᱟᱪᱟᱨᱮᱫ ᱠᱚᱣᱟ, ᱫᱟᱞ ᱛᱚᱞᱮᱫ ᱠᱚᱣᱟ ᱠᱚ, ᱜᱚᱡ ᱦᱚᱸᱠᱚ ᱜᱚᱡ ᱩᱛᱟᱹᱨᱮᱫ ᱠᱚᱣᱟ᱾ ᱟᱢ ᱳᱭᱮᱥᱴ ᱵᱮᱝᱜᱚᱞ ᱨᱮᱱ ᱠᱟᱱᱟᱢ, ᱟᱢ ᱵᱟᱰᱟᱭ ᱫᱟᱲᱮᱭᱟᱜ ᱠᱟᱱ ᱜᱮᱭᱟᱢ ᱡᱮ ᱱᱚᱣᱟ ᱥᱟᱶᱛᱟ ᱮᱵᱷᱮᱱ ᱨᱮᱜᱮ ᱵᱤᱨᱵᱷᱩᱢ ᱨᱮ ᱰᱟᱹᱱ ᱧᱩᱛᱩᱢ ᱛᱮ ᱵᱟᱨᱭᱟ ᱢᱚᱦᱤᱞᱟ ᱫᱟᱞ ᱠᱟᱛᱮᱫ ᱠᱚ ᱜᱚᱡ ᱠᱟᱛᱮᱫ ᱜᱟᱰᱟ ᱨᱮᱠᱚ ᱜᱤᱰᱤ ᱠᱟᱫ ᱠᱤᱱ ᱛᱟᱦᱮᱱᱟ᱾ ᱱᱚᱣᱟ ᱫᱚ ᱯᱟᱞᱮᱱ ᱵᱟᱰᱟᱭ ᱜᱮᱭᱟ᱾ ᱛᱤᱦᱤᱧ ᱟᱯᱮ ᱞᱮᱠᱟᱱ ᱵᱚᱸᱜᱟ ᱫᱟᱲᱮ ᱯᱟᱹᱛᱭᱟᱹᱣᱟᱱ ᱦᱚᱲ ᱜᱮ ᱰᱟᱹᱱ ᱡᱩᱜᱤᱱ ᱵᱷᱩᱛ ᱯᱮ ᱧᱟᱢ ᱫᱟᱲᱮᱭᱟᱠᱚ ᱠᱟᱱᱟ᱾ ᱟᱨ ᱱᱩᱠᱩ ᱰᱟᱹᱱ ᱡᱩᱜᱤᱱ ᱵᱷᱩᱛ ᱡᱟᱦᱟᱸᱭ ᱛᱤᱨᱞᱟᱹ ᱴᱷᱮᱡ ᱜᱮ ᱟᱯᱮ ᱯᱮ ᱢᱮᱱ ᱫᱟᱲᱮᱭᱟᱜᱼᱟ ᱡᱮ ᱩᱢᱩᱠ ᱛᱤᱨᱞᱟᱹ ᱫᱚᱭ ᱰᱟᱹᱱ ᱜᱮᱭᱟ ᱥᱮ ᱵᱟᱹᱲᱤᱡ ᱵᱤᱫᱽᱫᱟᱹᱭ ᱵᱟᱲᱟᱭᱟ, ᱩᱱᱤᱜᱮ ᱟᱯᱮᱭᱟᱜ ᱜᱷᱟᱨᱚᱸᱡᱽ ᱠᱚᱭ ᱵᱟᱹᱲᱤᱡᱮᱜᱼᱟ, ᱟᱯᱮ ᱨᱮᱱ ᱦᱚᱲᱮ ᱥᱩᱠ ᱥᱟᱱᱛᱤ ᱮᱭ ᱨᱟᱹᱯᱩᱫᱮᱫ ᱛᱟᱯᱮᱭᱟ᱾ ᱛᱚ ᱱᱚᱝᱠᱟᱱᱟᱜ ᱠᱟᱛᱷᱟ ᱯᱟᱞᱮᱱ ᱚᱡᱷᱟ ᱠᱩᱵᱨᱟᱹᱡᱽ ᱛᱟᱱᱛᱨᱤᱠ ᱠᱚᱜᱮ ᱯᱮ ᱞᱟᱹᱭᱮᱜᱼᱟ᱾ ᱟᱨ ᱚᱱᱟ ᱠᱟᱨᱚᱱ ᱛᱮᱜᱮ ᱱᱩᱠᱩ ᱡᱟᱦᱟᱸᱭ ᱵᱚᱸᱜᱟ ᱫᱟᱲᱮ ᱵᱟᱝ ᱧᱮᱞ ᱧᱟᱢᱟᱱ ᱦᱚᱲ ᱠᱚ, ᱩᱱᱠᱩ ᱠᱚ ᱟᱯᱮᱭᱟᱜ ᱠᱟᱛᱷᱟ ᱛᱮ ᱯᱟᱹᱛᱭᱟᱹᱣ ᱠᱟᱛᱮ ᱱᱚᱝᱠᱟ ᱜᱮ ᱢᱚᱦᱤᱞᱟ ᱪᱮᱛᱟᱱ ᱠᱚ ᱚᱱᱱᱭᱟᱭᱮᱫᱟ, ᱚᱛᱛᱟᱪᱟᱨᱮᱫᱼᱟ ᱠᱚ᱾ ᱛᱚ ᱱᱚᱣᱟ ᱠᱟᱨᱚᱱ ᱛᱮ ᱨᱚᱵᱤᱱ ᱦᱮᱢᱵᱨᱚᱢ ᱜᱚᱢᱠᱮ ᱱᱤᱛ ᱮ ᱠᱩᱨᱩᱢᱩᱴᱩ ᱟᱠᱟᱱᱟ, ᱡᱟᱦᱟᱸ ᱞᱮᱠᱟ ᱫᱚ ᱟᱵᱚ ᱥᱚᱢᱟᱡᱽ ᱨᱮ ᱟᱸᱫᱷᱟ ᱯᱟᱹᱛᱭᱟᱹᱣ, ᱰᱟᱹᱱ ᱧᱩᱛᱩᱢ ᱛᱮ ᱦᱤᱸᱥᱟᱹ ᱥᱩᱭᱟᱹ, ᱰᱟᱹᱱ ᱧᱩᱛᱩᱢ ᱛᱮ ᱜᱚᱡ ᱜᱚᱯᱚᱡ, ᱰᱟᱹᱱ ᱧᱩᱛᱩᱢ ᱛᱮ ᱥᱟᱢᱟᱡᱤᱠ ᱵᱚᱦᱤᱥᱠᱟᱨ, ᱟᱹᱰᱤ ᱞᱮᱠᱟᱱᱟᱜ ᱟᱵᱚ ᱥᱚᱢᱟᱡᱽ ᱨᱮ ᱱᱤᱛᱚᱜ ᱴᱚᱨᱪᱟᱨ ᱥᱮ ᱚᱱᱱᱭᱟᱭ ᱚᱛᱛᱟᱪᱟᱨ ᱪᱟᱞᱟᱜ ᱠᱟᱱ, ᱱᱚᱣᱟ ᱠᱚ ᱵᱚᱱᱫᱚᱜ ᱢᱟ᱾ ᱛᱚ ᱛᱤᱦᱤᱧ ᱟᱢᱮᱢ ᱞᱟᱹᱭᱮᱜᱼᱟ ᱡᱮ ᱟᱡ ᱵᱚᱸᱜᱟ ᱫᱟᱲᱮ ᱧᱟᱢ ᱥᱟᱱᱟᱭᱮ ᱠᱟᱱᱟ, ᱟᱢ ᱦᱤᱡᱩᱜ ᱢᱮ᱾ ᱛᱤᱦᱤᱧ ᱫᱤᱥᱚᱢ ᱨᱮ ᱚᱡᱷᱟ ᱠᱩᱵᱨᱟᱹᱡᱽ ᱥᱮ ᱛᱟᱱᱛᱨᱤᱠ ᱠᱚ ᱵᱷᱚᱱᱰᱚ ᱚᱡᱷᱟᱭ ᱢᱮᱛᱟ ᱠᱚ ᱠᱟᱱᱟ, ᱡᱩᱫᱤ ᱟᱢᱮᱢ ᱡᱚᱞᱟᱜ ᱠᱟᱱᱟ, ᱚᱱᱟᱨᱮ ᱟᱢᱟᱜ ᱵᱚᱸᱜᱟ ᱫᱟᱲᱮ ᱢᱮᱱᱟᱜᱼᱟ, ᱟᱢᱮᱢ ᱯᱟᱹᱛᱭᱟᱹᱣ ᱟᱠᱟᱱᱟ, ᱮᱸᱰᱮᱠᱷᱟᱱ ᱟᱢ ᱫᱮᱠᱷᱟᱣ ᱢᱮ᱾ ᱨᱚᱵᱤᱱ ᱦᱮᱢᱵᱨᱚᱢ ᱥᱚᱢᱚᱭ ᱮᱢ ᱠᱟᱛᱮ ᱫᱚᱦᱲᱟ ᱟᱡ ᱴᱷᱮᱡ ᱪᱟᱞᱟᱣᱟᱭ ᱢᱮ, ᱟᱨ ᱠᱷᱟᱱ ᱟᱢ ᱴᱷᱮᱡ ᱰᱟᱠᱨᱟᱣᱮ, ᱡᱟᱦᱟᱸ ᱟᱭᱟᱜ ᱞᱤᱜᱮᱞ ᱯᱨᱚᱥᱮᱥ ᱠᱟᱱᱟ, ᱚᱱᱟ ᱞᱮᱠᱟᱛᱮ ᱟᱡ ᱟᱹᱜᱩᱭᱮᱢ ᱥᱮ ᱟᱢ ᱪᱟᱞᱟᱜ ᱢᱮ ᱟᱨ ᱟᱢᱟᱜ ᱵᱚᱸᱜᱟ ᱫᱟᱲᱮ ᱫᱮᱠᱷᱟᱣ ᱢᱮ, ᱛᱟᱠᱤ ᱫᱤᱥᱚᱢ ᱨᱮ ᱦᱚᱲ ᱠᱚ ᱵᱩᱡᱷᱟᱹᱣ ᱫᱟᱲᱮᱭᱟᱜ ᱢᱟ ᱥᱟᱹᱨᱤᱜᱮ ᱵᱚᱸᱜᱟ ᱫᱟᱲᱮ ᱢᱮᱱᱟᱜᱼᱟ᱾ ᱱᱚᱣᱟ ᱦᱚᱲ ᱠᱚ ᱵᱩᱡᱷᱟᱹᱣ ᱫᱟᱲᱮᱭᱟᱜ ᱢᱟ᱾ ᱛᱚ ᱚᱱᱟ ᱠᱷᱟᱱ ᱟᱯᱮ ᱚᱡᱷᱟ ᱠᱩᱵᱨᱟᱹᱡᱽ ᱛᱟᱱᱛᱨᱤᱠ ᱠᱚ ᱵᱷᱚᱱᱰᱚ ᱢᱮᱱᱛᱮ ᱵᱟᱯᱮ ᱞᱮᱠᱷᱟᱜᱼᱟ᱾ ᱪᱮᱫᱟᱜ ᱥᱮ ᱛᱤᱦᱤᱧ ᱢᱚᱫᱚᱱ ᱦᱮᱢᱵᱨᱚᱢ ᱟᱭᱟᱜ ᱠᱟᱛᱷᱟ ᱞᱮᱠᱟᱛᱮ ᱥᱳᱥᱟᱞ ᱢᱤᱰᱤᱭᱟ ᱨᱮ ᱞᱟᱹᱭ ᱠᱮᱜᱼᱟᱭ, ᱱᱟᱢᱵᱟᱨ 1 ᱛᱟᱱᱛᱨᱤᱠ ᱠᱟᱱᱟᱭ, ᱟᱡ ᱥᱟᱱᱟᱢ ᱞᱮᱠᱟᱱᱟᱜ ᱵᱚᱸᱜᱟ ᱫᱟᱲᱮᱭ ᱫᱮᱠᱷᱟᱣ ᱫᱟᱲᱮᱭᱟᱜᱼᱟ᱾ ᱢᱮᱱᱠᱷᱟᱱ ᱞᱟᱭᱤᱯᱷ ᱨᱮ ᱪᱮᱫ ᱧᱮᱞ ᱮᱱᱟ? ᱪᱮᱫ ᱦᱚᱸ ᱵᱚᱸᱜᱟ ᱫᱟᱲᱮ ᱵᱟᱭ ᱫᱮᱠᱷᱟᱣ ᱫᱟᱲᱮᱭᱟᱜᱼᱟ᱾ ᱛᱚ ᱛᱤᱦᱤᱧ ᱨᱚᱵᱤᱱ ᱦᱮᱢᱵᱨᱚᱢᱟᱜ ᱡᱟᱞᱟ ᱫᱚ ᱵᱟᱝ ᱠᱟᱱᱟ᱾ ᱟᱡ ᱱᱚᱣᱟ ᱪᱮᱞᱮᱧᱡᱽ ᱮ ᱮᱢ ᱠᱮᱜᱼᱟᱭ, ᱥᱚᱢᱟᱡᱽ ᱨᱮ ᱡᱟᱦᱟᱸᱭ ᱚᱡᱷᱟ ᱠᱩᱵᱨᱟᱹᱡᱽ ᱛᱟᱱᱛᱨᱤᱠ ᱯᱮ ᱠᱟᱹᱢᱤ ᱠᱟᱱ ᱫᱚ, ᱡᱟᱦᱟᱸᱭ ᱫᱚ ᱵᱚᱸᱜᱟ ᱫᱟᱲᱮ ᱧᱩᱛᱩᱢ ᱛᱮ ᱦᱚᱲ ᱯᱮ ᱴᱷᱚᱠ ᱵᱟᱹᱡᱤᱭᱮᱫ ᱠᱚᱫᱚ, ᱡᱟᱦᱟᱸᱭ ᱫᱚ ᱵᱚᱸᱜᱟ ᱫᱟᱲᱮ ᱧᱩᱛᱩᱢ ᱛᱮ ᱚᱲᱟᱜ ᱜᱷᱟᱨᱚᱸᱡᱽ ᱥᱟᱶᱛᱟ ᱨᱮᱱ ᱦᱚᱲ ᱠᱚ ᱱᱮᱭᱟᱭ ᱥᱮ ᱛᱩᱯᱩᱫ ᱛᱟᱯᱟᱢ ᱨᱮᱯᱮ ᱵᱚᱲᱦᱮ ᱦᱚᱪᱚᱭᱮᱫ ᱠᱚᱫᱚ, ᱱᱚᱣᱟ ᱠᱷᱚᱱᱟᱜ ᱵᱟᱧᱪᱟᱜ ᱞᱟᱹᱜᱤᱫ ᱜᱮ ᱱᱩᱭ ᱨᱚᱵᱤᱱ ᱦᱮᱢᱵᱨᱚᱢᱮ ᱠᱟᱹᱢᱤ ᱠᱟᱱᱟ᱾ ᱛᱚ ᱛᱤᱦᱤᱧ ᱟᱯᱮᱭᱟᱜ ᱡᱩᱫᱤ ᱱᱩᱱᱟᱹᱜ ᱡᱟᱞᱟ ᱟᱹᱭᱠᱟᱹᱜ ᱠᱟᱱᱟ, ᱟᱢ ᱪᱚᱢᱯᱟ ᱴᱩᱰᱩ ᱡᱩᱫᱤ ᱱᱩᱱᱟᱹᱜ ᱡᱚᱞᱚᱱᱮᱢ ᱵᱩᱡᱷᱟᱹᱣᱮᱜᱼᱟ, ᱮᱸᱰᱮᱠᱷᱟᱱ ᱵᱚᱸᱜᱟ ᱫᱟᱲᱮ ᱫᱮᱠᱷᱟᱣ ᱢᱮ᱾ ᱛᱚ ᱟᱢᱮᱢ ᱞᱟᱹᱭᱮᱜᱼᱟ 10 ᱫᱤᱱ ᱵᱷᱤᱛᱨᱤ ᱨᱮ ᱞᱟᱹᱭ ᱠᱮᱜᱼᱟᱭ ᱦᱤᱡᱩᱜ ᱢᱮ, ᱟᱨᱮᱢ ᱢᱮᱱᱮᱜᱼᱟ ᱤᱧ ᱫᱚ ᱵᱟᱹᱧ ᱪᱟᱞᱟᱣ ᱠᱚᱜᱼᱟ, ᱛᱤᱨᱞᱟᱹ ᱦᱚᱯᱚᱱ ᱠᱟᱹᱱᱟᱹᱧ᱾ ᱟᱨᱮ ᱪᱮᱫ ᱮᱢ ᱵᱚᱛᱚᱨᱚᱜ ᱠᱟᱱᱟ? ᱟᱢ ᱴᱷᱮᱡ ᱢᱟ ᱵᱚᱸᱜᱟ ᱫᱟᱲᱮ ᱢᱮᱱᱟᱜᱼᱟ ᱥᱮ? ᱟᱢ ᱪᱮᱛᱟᱱ ᱡᱟᱦᱟᱸᱭ ᱠᱚ ᱱᱟᱦᱟᱪᱟᱨ ᱫᱟᱲᱮᱭᱟᱜᱼᱟ ᱥᱮ ᱨᱮᱯ, ᱫᱷᱚᱨᱥᱚᱱ, ᱠᱷᱩᱱ, ᱢᱟᱨᱰᱟᱨ ᱞᱮᱠᱟᱱᱟᱜ ᱜᱷᱚᱴᱚᱱᱟ ᱠᱚ ᱦᱩᱭᱩᱜᱼᱟ ᱟᱢ ᱪᱮᱛᱟᱱ? ᱟᱢ ᱢᱟ ᱵᱚᱸᱜᱟ ᱫᱟᱲᱮᱛᱮ ᱡᱚᱛᱚ ᱠᱷᱚᱱᱟᱜ ᱮᱢ ᱥᱮᱬᱟ ᱟᱠᱟᱱᱟ, ᱦᱚᱭ ᱵᱷᱟᱞᱰᱚ ᱞᱮᱠᱟᱢ ᱚᱴᱟᱝ ᱪᱟᱞᱟᱣ ᱫᱟᱲᱮᱭᱟᱜᱼᱟ᱾ ᱛᱚ ᱪᱮᱫ ᱱᱚᱰᱮᱢ ᱵᱚᱛᱚᱨᱚᱜ ᱠᱟᱱᱟ? ᱛᱚ ᱱᱚᱣᱟᱛᱮ ᱯᱟᱞᱮᱱ ᱴᱷᱟᱹᱣᱠᱟᱹᱜ ᱠᱟᱱᱟ ᱥᱟᱹᱨᱤᱜᱮ ᱟᱢ ᱦᱚᱸ ᱯᱟᱞᱮᱱ ᱵᱷᱚᱱᱰᱚ ᱠᱟᱱ ᱜᱮᱭᱟᱢ᱾ ᱢᱤᱫᱴᱤᱡ ᱵᱚᱸᱜᱟ ᱫᱟᱲᱮ ᱧᱟᱢᱟᱱ ᱦᱚᱲ ᱪᱮᱫ ᱞᱮᱠᱟᱨᱮ ᱥᱟᱦᱚᱥᱤᱠᱛᱟ ᱵᱟᱭ ᱦᱩᱭᱩᱜ ᱠᱟᱱ ᱛᱟᱢᱟ? ᱛᱚ ᱜᱟᱛᱮ ᱠᱚ, ᱱᱩᱭ ᱟᱵᱚ ᱵᱟᱰᱟᱭ ᱢᱟ ᱪᱚᱢᱯᱟ ᱴᱩᱰᱩ ᱡᱟᱦᱟᱸᱭ ᱟᱡ ᱵᱚᱸᱜᱟ ᱫᱟᱲᱮ ᱫᱮᱠᱷᱟᱣ ᱞᱟᱹᱜᱤᱫ ᱮ ᱟᱹᱨᱡᱤᱭᱮᱫᱼᱟ, ᱟᱡ ᱮ ᱫᱟᱹᱵᱤᱭᱮᱫᱼᱟ ᱤᱧ ᱴᱷᱮᱱ ᱵᱚᱸᱜᱟ ᱫᱟᱲᱮ ᱢᱮᱱᱟᱜᱼᱟ, ᱨᱚᱵᱤᱱ ᱦᱮᱢᱵᱨᱚᱢ ᱵᱚᱸᱜᱟ ᱫᱟᱲᱮ ᱵᱟᱭ ᱫᱮᱠᱷᱟᱣ ᱚᱪᱚ ᱟᱹᱫᱤᱧᱟ᱾ ᱛᱚ ᱱᱤᱱᱟᱹᱜ ᱜᱮ ᱟᱵᱚ ᱵᱚ ᱵᱤᱪᱟᱹᱨ ᱢᱟ, ᱱᱩᱭ ᱪᱤᱠᱟᱹ ᱞᱮᱠᱟᱛᱮ ᱫᱚᱥᱟᱨ ᱠᱟᱭᱛᱮ ᱨᱚᱵᱤᱱ ᱦᱮᱢᱵᱨᱚᱢ ᱴᱷᱮᱱ ᱪᱟᱞᱟᱣ ᱠᱟᱛᱮ ᱟᱡ ᱵᱚᱸᱜᱟ ᱫᱟᱲᱮ ᱫᱮᱠᱷᱟᱣ ᱨᱮᱱᱟᱜ ᱵᱟᱭ ᱨᱤᱠᱟᱹᱭᱮᱫᱼᱟ? ᱠᱟᱨᱚᱱ ᱱᱚᱣᱟ ᱛᱮᱢᱟ ᱨᱚᱵᱤᱱ ᱦᱮᱢᱵᱨᱚᱢ ᱢᱟ ᱠᱷᱚᱛᱤ ᱢᱟ ᱵᱟᱹᱱᱩᱜ ᱜᱮᱭᱟ᱾ ᱚᱡᱷᱟ ᱠᱚᱵᱤᱨᱟᱡᱽ ᱟᱨ ᱱᱩᱠᱩ ᱛᱟᱱᱛᱨᱤᱠ ᱠᱚ, ᱱᱩᱠᱩ ᱵᱷᱚᱱᱰᱚ ᱛᱟᱱᱛᱨᱤᱠ ᱠᱚᱣᱟᱜ ᱠᱷᱚᱛᱤ ᱦᱩᱭᱩᱜ ᱠᱟᱱᱟ᱾ ᱠᱟᱨᱚᱱ ᱵᱚᱸᱜᱟ ᱫᱟᱲᱮ ᱧᱩᱛᱩᱢ ᱛᱮ ᱵᱟᱨ ᱯᱚᱭᱥᱟ ᱟᱵᱚ ᱥᱟᱶᱛᱟ ᱥᱚᱢᱟᱡᱽ ᱨᱮᱱ ᱦᱚᱲ ᱠᱚ ᱨᱚᱰᱚᱡ ᱠᱚᱪᱞᱚᱱᱮᱫ ᱠᱚᱣᱟ᱾ ᱱᱩᱭ ᱵᱚᱸᱜᱟᱭ ᱟᱹᱲᱤᱥᱟ, ᱱᱩᱭ ᱵᱚᱸᱜᱟᱭ ᱵᱟᱹᱲᱤᱡ ᱟᱠᱟᱱᱟ, ᱩᱢᱩᱠ ᱵᱚᱸᱜᱟᱭ ᱦᱤᱡᱩᱜ ᱠᱟᱱᱟ, ᱱᱚᱣᱟ ᱠᱚ ᱟᱛᱮ ᱱᱚᱝᱠᱟ ᱵᱚᱸᱜᱟ ᱵᱩᱨᱩ ᱦᱩᱭᱩᱜᱼᱟ, ᱱᱚᱝᱠᱟ ᱦᱩᱭᱩᱜᱼᱟ, ᱚᱱᱠᱟ ᱦᱩᱭᱩᱜᱼᱟ, ᱛᱚᱵᱮ ᱟᱹᱱᱤᱡ ᱟᱢᱟᱜ ᱜᱷᱟᱨᱚᱸᱡᱽ ᱵᱮᱥ ᱛᱟᱦᱮᱱᱟ᱾ ᱟᱨ ᱚᱱᱟ ᱜᱷᱟᱨᱚᱸᱡᱽ ᱵᱮᱥ ᱥᱮ ᱱᱟᱯᱟᱭ ᱞᱟᱹᱜᱤᱫ ᱵᱚᱸᱜᱟ ᱵᱩᱨᱩ ᱦᱩᱭᱩᱜᱼᱟ, ᱡᱟᱦᱟᱸ ᱫᱚ ᱚᱡᱷᱟ ᱠᱚᱵᱤᱨᱟᱡᱟᱜ ᱱᱤᱭᱚᱢ ᱞᱮᱠᱟᱛᱮ᱾ ᱚᱱᱟ ᱞᱮᱠᱟᱛᱮ ᱩᱱᱤ ᱠᱟᱹᱣᱰᱤ ᱧᱟᱢᱟ, ᱠᱟᱹᱣᱰᱤ ᱦᱟᱛᱟᱣᱟ, ᱠᱩᱲᱟᱹᱭᱮ ᱦᱟᱛᱟᱣᱟ᱾ ᱛᱚ ᱱᱚᱣᱟ ᱟᱯᱮᱭᱟᱜ ᱵᱚᱱᱫᱚᱜ ᱠᱟᱱᱟ, ᱱᱚᱣᱟ ᱟᱯᱮᱭᱟᱜ ᱪᱟᱵᱟᱜ ᱢᱩᱦᱩᱨᱛᱚ ᱨᱮ ᱥᱮᱱ ᱫᱟᱲᱮᱭᱟᱜᱼᱟ᱾ ᱱᱚᱣᱟ ᱟᱞᱚ ᱪᱟᱵᱟᱜ ᱢᱟ, ᱟᱯᱮ ᱪᱮᱛᱟᱱ ᱥᱚᱢᱟᱡᱽ ᱨᱮᱱ ᱦᱚᱲ ᱠᱚᱣᱟᱜ ᱯᱟᱹᱛᱭᱟᱹᱣ ᱟᱞᱚ ᱟᱫᱚᱜ ᱢᱟ, ᱱᱚᱣᱟ ᱞᱟᱹᱜᱤᱫ ᱛᱚ ᱟᱢ ᱪᱚᱢᱯᱟ ᱴᱩᱰᱩ ᱪᱟᱞᱟᱣ ᱠᱟᱛᱮᱫ ᱟᱭᱟᱜ ᱯᱨᱚᱥᱮᱥᱤᱝ ᱞᱮᱠᱟᱛᱮ ᱟᱡ ᱴᱷᱮᱱ ᱪᱟᱞᱟᱣ ᱠᱟᱛᱮᱫ, ᱵᱟᱝᱠᱷᱟᱱ ᱟᱭᱟᱜ ᱯᱨᱚᱥᱮᱥᱤᱝ ᱞᱮᱠᱟᱛᱮ ᱟᱡ ᱟᱢᱟᱜ ᱚᱲᱟᱜ ᱨᱮ ᱟᱹᱜᱩ ᱠᱟᱛᱮᱫ ᱩᱱᱤ ᱵᱚᱸᱜᱟ ᱫᱟᱲᱮ ᱫᱮᱠᱷᱟᱣ ᱨᱮᱱᱟᱜ ᱠᱩᱨᱩᱢᱩᱴᱩ ᱟᱢᱟᱜ ᱞᱟᱹᱠᱛᱤ ᱠᱟᱱ ᱛᱟᱢᱟ᱾ ᱠᱟᱨᱚᱱ ᱛᱮᱦᱮᱧ ᱨᱚᱵᱤᱱ ᱦᱮᱢᱵᱨᱚᱢ ᱢᱟ ᱦᱚᱲ ᱢᱟ ᱵᱟᱭ ᱴᱷᱚᱠ ᱵᱟᱡᱤᱫ ᱠᱚᱣᱟ᱾ ᱛᱚ ᱡᱟᱦᱟᱸ ᱞᱮᱠᱟ ᱟᱢ ᱱᱩᱭ ᱥᱟᱱᱛᱟᱞᱤ ᱟᱯᱰᱮᱴ ᱵᱚᱭ ᱟᱢᱮ ᱠᱩᱞᱤᱭᱮᱫ ᱢᱮᱭᱟ, ᱛᱚ ᱱᱩᱭ ᱥᱟᱱᱛᱟᱞᱤ ᱟᱯᱰᱮᱴ ᱵᱚᱭ ᱤᱭᱩᱴᱩᱵᱽ ᱪᱮᱱᱮᱞ ᱦᱚᱸ, ᱜᱚᱢᱠᱮ, ᱟᱢᱤᱧ ᱢᱮᱛᱟᱢ ᱠᱟᱱᱟ, ᱟᱢ ᱫᱚ ᱱᱤᱭᱩᱡᱽ ᱵᱟᱞᱟ ᱦᱚᱲ ᱠᱟᱱᱟᱢ᱾ ᱛᱚ ᱚᱠᱚᱭ ᱚᱠᱟ ᱴᱷᱮᱡ ᱪᱮᱫ ᱞᱮᱠᱟ ᱠᱩᱞᱤ ᱫᱚᱨᱠᱟᱨ ᱠᱟᱱᱟ, ᱱᱚᱣᱟ ᱟᱢ ᱠᱚᱢ ᱥᱮ ᱠᱚᱢ ᱱᱤᱡᱮ ᱠᱚᱢ ᱥᱮ ᱠᱚᱢ ᱵᱤᱪᱟᱹᱨ ᱢᱟ᱾ ᱛᱤᱦᱤᱧ ᱨᱚᱵᱤᱱ ᱦᱮᱢᱵᱨᱚᱢ ᱱᱚᱝᱠᱟᱱ ᱟᱸᱫᱷᱟ ᱯᱟᱹᱛᱭᱟᱹᱣ ᱡᱟᱦᱟᱸᱭ ᱠᱚ ᱪᱟᱞᱟᱣ ᱠᱟᱱ ᱫᱚ ᱚᱡᱷᱟ ᱛᱟᱱᱛᱨᱤᱠ ᱠᱚ, ᱱᱩᱠᱩ ᱠᱚ ᱵᱚᱸᱜᱟ ᱫᱟᱲᱮ ᱫᱮᱠᱷᱟᱣ, ᱵᱚᱸᱜᱟ ᱫᱟᱲᱮ ᱠᱚ ᱫᱮᱠᱷᱟᱣ ᱢᱟ, ᱡᱟᱦᱟᱸ ᱫᱚ ᱵᱚᱸᱜᱟ ᱫᱟᱲᱮ ᱨᱮᱱᱟᱜ ᱟᱵᱫᱟᱨ ᱠᱚ ᱞᱟᱹᱭᱮᱜᱼᱟ ᱡᱮ ᱟᱞᱮᱭᱟᱜ ᱵᱚᱸᱜᱟ ᱫᱟᱲᱮ ᱢᱮᱱᱟᱜᱼᱟ᱾ ᱚᱱᱟ ᱥᱟᱹᱨᱤᱭᱟᱜ ᱡᱤᱱᱤᱥ ᱵᱟᱲᱟᱭᱚᱜ ᱢᱟ, ᱥᱟᱹᱨᱤᱭᱟᱜ ᱡᱤᱱᱤᱥ ᱯᱟᱥᱱᱟᱜ ᱢᱟ, ᱚᱱᱟ ᱞᱟᱹᱜᱤᱫ ᱨᱚᱵᱤᱱ ᱦᱮᱢᱵᱨᱚᱢ ᱡᱟᱦᱟᱸ ᱪᱮᱞᱮᱧᱡᱽ ᱮ ᱮᱢᱮᱜᱼᱟ᱾ ᱢᱮᱱᱠᱷᱟᱱ ᱟᱢ ᱫᱚ ᱱᱚᱣᱟ ᱜᱚᱢᱠᱮᱢ ᱠᱩᱞᱤᱭᱮ ᱠᱟᱱ ᱫᱚ ᱡᱮ ᱱᱩᱭ ᱪᱚᱢᱯᱟ ᱴᱩᱰᱩ ᱡᱮ ᱨᱚᱵᱤᱱ ᱦᱮᱢᱵᱨᱚᱢ ᱟᱸᱫᱷᱟ ᱯᱟᱹᱛᱭᱟᱹᱣ ᱥᱟᱦᱟ ᱞᱟᱹᱜᱤᱫ, ᱚᱡᱷᱟ ᱛᱟᱱᱛᱨᱤᱠ ᱠᱚ ᱥᱟᱦᱟ ᱞᱟᱹᱜᱤᱫ ᱡᱟᱦᱟᱸᱭ ᱠᱟᱹᱢᱤ ᱠᱟᱱᱟ, ᱱᱚᱣᱟ ᱫᱚ ᱛᱤᱱᱟᱹᱜ ᱵᱮᱥ ᱦᱩᱭᱩᱜ ᱠᱟᱱᱟ᱾ ᱛᱚ ᱱᱩᱭ ᱚᱡᱷᱟ, ᱱᱩᱭ ᱪᱚᱢᱯᱟ ᱴᱩᱰᱩ ᱫᱚ ᱨᱚᱵᱤᱱ ᱦᱮᱢᱵᱨᱚᱢᱟᱜ ᱠᱟᱛᱷᱟ ᱢᱟ ᱥᱮ ᱨᱚᱵᱤᱱ ᱦᱮᱢᱵᱨᱚᱢᱟᱜ ᱠᱟᱹᱢᱤ ᱢᱟ ᱵᱟᱹᱲᱤᱡ ᱜᱮᱭ ᱞᱟᱹᱭᱟ ᱥᱮ ᱵᱮᱥ ᱮ ᱞᱟᱹᱭᱟ? ᱡᱟᱦᱟᱸ ᱨᱮ ᱱᱤᱛᱚᱜ ᱨᱚᱵᱤᱱ ᱦᱮᱢᱵᱨᱚᱢ ᱵᱷᱟᱨᱥᱮᱥ ᱪᱚᱢᱯᱟ ᱴᱩᱰᱩ᱾ ᱨᱚᱵᱤᱱ ᱦᱮᱢᱵᱨᱚᱢ ᱢᱤᱫᱴᱤᱡ ᱥᱟᱭᱮᱱᱥ ᱞᱮᱠᱟᱛᱮ ᱟᱸᱫᱷᱟ ᱯᱟᱹᱛᱭᱟᱹᱣ ᱥᱟᱦᱟ ᱥᱟᱱᱟᱭᱮ ᱠᱟᱱᱟ, ᱟᱨ ᱪᱚᱢᱯᱟ ᱴᱩᱰᱩ ᱫᱚ ᱵᱚᱸᱜᱟ ᱫᱟᱲᱮ ᱚᱡᱷᱟ ᱠᱩᱵᱨᱟᱹᱡ ᱵᱟᱧᱪᱟᱣ ᱞᱟᱹᱜᱤᱫ ᱟᱸᱫᱷᱟ ᱯᱟᱹᱛᱭᱟᱹᱣ ᱨᱮ ᱵᱟᱧᱪᱟᱣ ᱥᱟᱱᱟᱭᱮ ᱠᱟᱱᱟ᱾ ᱛᱚ ᱱᱩᱭ ᱟᱸᱫᱷᱟ ᱯᱟᱹᱛᱭᱟᱹᱣ ᱦᱚᱲ, ᱚᱡᱷᱟ ᱠᱩᱵᱨᱟᱹᱡ ᱵᱚᱸᱜᱟ ᱫᱟᱲᱮ ᱧᱟᱢᱟᱱ ᱦᱚᱲ, ᱱᱩᱭ ᱠᱤ ᱞᱟᱹᱭᱟᱭ ᱡᱮ ᱨᱚᱵᱤᱱ ᱦᱮᱢᱵᱨᱚᱢ ᱵᱮᱥ ᱮ ᱠᱟᱹᱢᱤ ᱠᱟᱱᱟ? ᱜᱚᱢᱠᱮ, ᱟᱵᱮᱱᱟᱜ ᱠᱩᱞᱤ ᱫᱚ ᱱᱚᱣᱟ ᱠᱟᱱᱟ, ᱡᱟᱦᱟᱸᱭ ᱠᱚ ᱵᱟᱝ ᱚᱡᱷᱟ ᱠᱟᱱᱟᱭ, ᱵᱟᱝ ᱛᱟᱱᱛᱨᱤᱠ ᱠᱟᱱᱟᱭ, ᱥᱮ ᱥᱟᱭᱮᱱᱥ ᱥᱟᱞᱟᱜ ᱩᱱᱤ ᱡᱚᱲᱟᱣ ᱵᱟᱹᱱᱩᱭᱟ, ᱚᱱᱠᱟᱱ ᱦᱚᱲ ᱱᱚᱝᱠᱟᱱᱟᱜ ᱠᱟᱛᱷᱟ ᱠᱩᱠᱞᱤ ᱦᱩᱭᱩᱜ ᱫᱚᱨᱠᱟᱨ ᱠᱟᱱᱟ, ᱤᱱᱴᱟᱨᱵᱷᱤᱭᱩ ᱦᱟᱛᱟᱣ ᱨᱮᱱᱟᱜ ᱫᱚᱨᱠᱟᱨ ᱠᱟᱱᱟ᱾ ᱛᱚᱵᱮ ᱛᱚ ᱩᱱᱤ ᱴᱷᱤᱠᱮ ᱥᱮ ᱵᱟᱹᱲᱤᱡ ᱠᱟᱱᱟ ᱚᱱᱟᱭ ᱞᱟᱹᱭᱟ, ᱥᱮ ᱚᱱᱟᱭ ᱵᱤᱪᱟᱹᱨ ᱠᱟᱛᱮ ᱫᱤᱥᱚᱢ ᱦᱚᱲ ᱥᱟᱢᱟᱝ ᱨᱮ ᱥᱟᱢᱟᱝ ᱫᱟᱲᱮᱭᱟᱜᱼᱟ᱾ ᱢᱮᱱᱠᱷᱟᱱ ᱚᱡᱷᱟ ᱱᱩᱭ ᱪᱟᱢᱯᱟ ᱴᱩᱰᱩ ᱫᱚ ᱨᱚᱵᱤᱱ ᱦᱮᱢᱵᱨᱚᱢᱟᱜ ᱠᱟᱛᱷᱟ ᱥᱮ ᱨᱚᱵᱤᱱ ᱦᱮᱢᱵᱨᱚᱢᱟᱜ ᱠᱟᱹᱢᱤ ᱫᱚ ᱵᱟᱹᱲᱤᱡ ᱜᱮᱭ ᱞᱟᱹᱭᱟ᱾ ᱡᱟᱦᱟᱸ ᱨᱮ ᱱᱩᱭ ᱪᱟᱢᱯᱟ ᱴᱩᱰᱩᱭ ᱞᱟᱹᱭ ᱠᱮᱫ ᱜᱮᱭᱟ, ᱥᱤᱵ, ᱫᱩᱨᱜᱟᱹ, ᱠᱟᱹᱞᱤ, ᱪᱤᱞᱤ ᱱᱟᱜᱽ ᱱᱟᱜᱤᱱ ᱠᱚ ᱥᱟᱞᱟᱜ ᱛᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮᱵᱟ ᱠᱚᱣᱟ᱾ ᱢᱮᱱᱠᱷᱟᱱ ᱱᱤᱱᱟᱹᱜ ᱦᱚᱸᱛᱚ ᱱᱚᱣᱟ ᱵᱟᱢ ᱠᱩᱞᱤ ᱞᱮᱫᱮᱭᱟ᱾ ᱛᱤᱦᱤᱧ ᱡᱮ ᱟᱢ ᱢᱤᱫᱴᱤᱡ ᱪᱚᱢᱯᱟ ᱴᱩᱰᱩ ᱠᱷᱮᱨᱣᱟᱞ ᱥᱟᱶᱛᱟ ᱥᱟᱱᱛᱟᱲ ᱦᱩᱭ ᱠᱟᱛᱮ ᱛᱤᱦᱤᱧ ᱪᱷᱟᱹᱛᱤᱠ ᱨᱮᱱ ᱵᱚᱸᱜᱟ ᱵᱩᱨᱩᱭᱮᱫ ᱠᱚᱣᱟ, ᱱᱚᱣᱟ ᱛᱚ ᱟᱢ ᱵᱟᱢ ᱞᱟᱹᱭ ᱞᱮᱜᱼᱟ᱾ ᱱᱚᱣᱟ ᱠᱟᱛᱷᱟᱢ ᱴᱩᱴᱤ ᱠᱮᱜᱼᱟ ᱡᱮ ᱨᱚᱵᱤᱱ ᱦᱮᱢᱵᱨᱚᱢ ᱫᱚᱭ ᱞᱟᱹᱭᱮᱜᱼᱟ ᱪᱚᱢᱯᱟ ᱴᱩᱰᱩ ᱫᱚ ᱪᱷᱟᱹᱛᱤᱠ ᱨᱮᱱ ᱵᱚᱸᱜᱟᱭ ᱵᱚᱸᱜᱟ ᱟᱠᱚ ᱠᱟᱱᱟ᱾ ᱛᱚ ᱟᱢ ᱥᱟᱱᱛᱟᱞᱤ ᱟᱯᱰᱮᱴ ᱵᱚᱭ, ᱟᱢ ᱦᱚᱸᱢ ᱪᱷᱟᱹᱛᱤᱠ ᱠᱟᱱᱟ ᱥᱮ ᱥᱟᱱᱛᱟᱲ ᱦᱚᱯᱚᱱ ᱠᱟᱱᱟᱢ? ᱟᱢ ᱛᱚ ᱱᱤᱱᱟᱹᱜ ᱛᱚ ᱵᱟᱰᱟᱭ ᱦᱩᱭᱩᱜ ᱛᱟᱢᱟ ᱡᱮ ᱡᱟᱦᱟᱸᱭ ᱱᱩᱭ ᱥᱤᱵ ᱫᱩᱨᱜᱟᱹ ᱠᱟᱹᱞᱤᱭ ᱞᱟᱹᱭᱮᱜᱼᱟ, ᱱᱩᱭ ᱫᱚ ᱦᱤᱱᱫᱩ ᱥᱚᱢᱟᱡᱽ ᱨᱮᱱ ᱵᱚᱸᱜᱟ ᱵᱩᱨᱩᱭ ᱟᱯᱱᱟᱨ ᱟᱠᱟᱫ ᱠᱚᱣᱟ᱾ ᱟᱨ ᱡᱟᱦᱟᱸ ᱨᱮᱫᱚ ᱯᱩᱨᱟᱹ ᱪᱚᱢᱯᱟ ᱴᱩᱰᱩ ᱪᱮᱞᱮᱧᱡᱽ ᱮ ᱮᱢ ᱠᱮᱜᱼᱟ ᱥᱚᱢᱟᱡᱽ ᱨᱮ, ᱢᱟᱹᱡᱷᱤ ᱯᱟᱨᱜᱟᱱᱟ ᱧᱩᱛᱩᱢ ᱛᱮ ᱡᱟᱦᱟᱸᱭ ᱢᱚᱦᱚᱞ ᱟᱵᱚᱣᱟᱜ ᱵᱤᱪᱟᱹᱨ ᱢᱮᱱᱟᱜᱼᱟ, ᱪᱮᱞᱮᱧᱡᱽ ᱮ ᱮᱢ ᱠᱮᱜᱼᱟ ᱡᱮ ᱨᱚᱵᱤᱱ ᱦᱮᱢᱵᱨᱚᱢ ᱥᱴᱮᱢ ᱟᱠᱟᱫ ᱠᱚᱣᱟᱭ ᱡᱮ ᱱᱩᱭ ᱫᱚ ᱪᱷᱟᱹᱛᱤᱠ ᱨᱮᱱ ᱠᱟᱱᱟᱭ, ᱱᱩᱠᱩ ᱫᱚ ᱟᱵᱚᱨᱮᱱ ᱠᱟᱱᱟᱭ ᱠᱚ᱾ ᱪᱚᱢᱯᱟ ᱴᱩᱰᱩᱣᱟᱜ ᱠᱟᱛᱷᱟ ᱞᱮᱠᱟᱛᱮ ᱱᱤᱱᱟᱹᱜ ᱜᱮ ᱵᱟᱰᱟᱭᱮᱱᱟ, ᱥᱤᱵ ᱫᱩᱨᱜᱟᱹ ᱠᱟᱹᱞᱤ ᱥᱟᱱᱟᱢ ᱜᱮ ᱟᱵᱚ ᱥᱟᱶᱛᱟ ᱨᱮᱱ ᱵᱚᱸᱜᱟ ᱠᱟᱱᱟ ᱠᱚ, ᱦᱤᱱᱫᱩ ᱨᱮᱱ ᱵᱚᱸᱜᱟ ᱫᱚ ᱵᱟᱝ ᱠᱟᱱᱟ ᱠᱚ᱾ ᱛᱚ ᱚᱱᱟ ᱞᱟᱹᱜᱤᱫ ᱛᱮ ᱢᱚᱦᱚᱞ ᱵᱤᱪᱟᱹᱨ ᱨᱮᱦᱚᱸ ᱱᱩᱭ ᱢᱤᱫᱴᱮᱡ ᱪᱮᱞᱮᱧᱡᱽ ᱞᱮᱠᱟᱛᱮᱭ ᱞᱟᱹᱭ ᱦᱚᱪᱚ ᱠᱮᱜᱼᱟ᱾ ᱱᱚᱣᱟ ᱨᱮ ᱱᱤᱛ ᱠᱳᱱᱳ ᱥᱳᱥᱟᱞ ᱢᱤᱰᱤᱭᱟ ᱨᱮ ᱵᱤᱪᱟᱹᱨ ᱵᱟᱭ ᱦᱤᱡᱩᱜ ᱠᱟᱱᱟ᱾ ᱡᱟᱦᱟᱸ ᱫᱚ ᱟᱵᱚ ᱵᱚ ᱵᱟᱰᱟᱭ ᱜᱮᱭᱟ, ᱥᱟᱹᱨᱤ ᱫᱷᱚᱨᱚᱢ ᱯᱷᱟᱭᱴᱟᱨ ᱧᱩᱛᱩᱢᱟᱱ ᱢᱤᱫᱴᱤᱡ ᱜᱨᱩᱯ ᱥᱮ ᱥᱚᱝᱜᱚᱴᱷᱚᱱ ᱢᱮᱱᱟᱜᱼᱟ, ᱡᱟᱦᱟᱸᱭ ᱫᱚ ᱱᱚᱝᱠᱟᱱ ᱪᱷᱟᱹᱛᱤᱠ ᱵᱚᱸᱜᱟ ᱠᱚ, ᱡᱟᱦᱟᱸᱭ ᱫᱚ ᱥᱚᱢᱟᱡᱽ ᱨᱮ ᱵᱟᱹᱲᱤᱡ ᱠᱚ ᱠᱟᱹᱢᱤ ᱠᱟᱱ, ᱩᱱᱠᱩ ᱪᱮᱛᱟᱱ ᱨᱮ ᱟᱠᱚᱣᱟᱜ ᱮᱴᱟᱠ, ᱟᱠᱨᱚᱢᱚᱱ ᱧᱮᱞ ᱟᱠᱟᱱᱟ᱾ ᱢᱮᱱᱠᱷᱟᱱ ᱱᱮ ᱜᱷᱟᱹᱲᱤᱡ ᱱᱤᱛ ᱥᱳᱥᱟᱞ ᱢᱤᱰᱤᱭᱟ ᱨᱮ ᱱᱩᱭ ᱪᱚᱢᱯᱟ ᱴᱩᱰᱩ ᱡᱟᱦᱟᱸᱭ ᱞᱟᱹᱭ ᱦᱚᱪᱚ ᱠᱮᱫ ᱫᱚ, ᱡᱟᱦᱟᱸᱭ ᱵᱟᱰᱟᱭ ᱦᱚᱪᱚᱭᱮᱫ ᱫᱚ, ᱯᱩᱥᱴᱟᱹᱣ ᱦᱚᱪᱚᱭᱮᱫ ᱫᱚᱭ ᱡᱮ ᱥᱤᱵ, ᱫᱩᱨᱜᱟᱹ, ᱠᱟᱹᱞᱤ, ᱥᱚᱨᱚᱥᱚᱛᱤ ᱟᱵᱚ ᱥᱟᱶᱛᱟ ᱨᱮᱱ ᱵᱚᱸᱜᱟ ᱵᱩᱨᱩ ᱠᱟᱱᱟ ᱠᱚ᱾ ᱛᱚ ᱢᱮᱱᱠᱷᱟᱱ ᱪᱚᱢᱯᱟ ᱴᱩᱰᱩ, ᱟᱢ ᱡᱮᱢ ᱞᱟᱹᱭᱮᱜᱼᱟ ᱨᱚᱵᱤᱱ ᱦᱮᱢᱵᱨᱚᱢ ᱥᱴᱮᱢ ᱠᱟᱨᱰ ᱠᱚ ᱠᱷᱟᱡ ᱫᱚᱭ, ᱞᱟᱹᱭ ᱢᱟ ᱚᱠᱚᱭᱴᱟᱜ ᱫᱚ ᱪᱷᱟᱹᱛᱤᱠ ᱠᱟᱱᱟ ᱠᱚ, ᱚᱠᱚᱭᱴᱟᱜ ᱫᱚ ᱟᱵᱚᱨᱮᱱ ᱠᱟᱱᱟ ᱠᱚ᱾ ᱪᱚᱢᱯᱟ ᱴᱩᱰᱩ, ᱟᱢ ᱥᱚᱢᱟᱡᱽ ᱫᱚᱢ ᱜᱚᱦᱚᱲ ᱤᱫᱤᱭᱮᱫᱟ, ᱡᱟᱦᱟᱸ ᱫᱚ ᱨᱚᱵᱤᱱ ᱦᱮᱢᱵᱨᱚᱢ ᱮ ᱢᱮᱛᱟᱭ ᱠᱟᱱᱟ ᱥᱟᱶᱛᱟ ᱥᱚᱢᱟᱡᱽ ᱮ ᱮᱴᱟᱜ ᱥᱮᱱᱮ ᱜᱚᱦᱚᱲ ᱤᱫᱤᱭᱮᱫᱼᱟ᱾ ᱜᱚᱦᱚᱲ ᱫᱚ ᱟᱢᱮᱢ ᱜᱚᱦᱚᱲᱮᱜᱼᱟ᱾ ᱛᱚ ᱟᱵᱚ ᱥᱟᱱᱟᱢ ᱵᱚ ᱵᱟᱲᱟᱭᱟ ᱡᱮ ᱥᱤᱵ, ᱫᱩᱨᱜᱟᱹ, ᱠᱟᱹᱞᱤ ᱫᱚ ᱟᱵᱚ ᱥᱚᱢᱟᱡᱽ ᱨᱮᱱ ᱵᱚᱸᱜᱟ ᱵᱩᱨᱩ ᱵᱟᱝ ᱠᱟᱱᱟ ᱠᱚ, ᱦᱤᱱᱫᱩ ᱥᱚᱢᱟᱡᱽ ᱨᱮᱱ ᱵᱚᱸᱜᱟ ᱵᱩᱨᱩ ᱠᱟᱱᱟ ᱠᱚ᱾ ᱛᱚ ᱛᱮᱦᱮᱧ ᱟᱢ ᱦᱤᱱᱫᱩ ᱥᱚᱢᱟᱡᱽ ᱨᱮᱱ ᱵᱚᱸᱜᱟ ᱵᱩᱨᱩ ᱟᱯᱱᱟᱨ ᱠᱟᱛᱮᱢ ᱵᱚᱸᱜᱟ ᱵᱩᱨᱩ ᱟᱠᱚ ᱠᱟᱱᱟ, ᱟᱢ ᱴᱷᱮᱡ ᱟᱢ ᱨᱮᱱ ᱵᱷᱚᱠᱛᱚ ᱠᱚ ᱦᱤᱡᱩᱜ ᱠᱟᱱᱟ, ᱛᱮᱦᱮᱧ ᱩᱱᱠᱩ ᱵᱷᱚᱠᱛᱚ ᱱᱚᱣᱟ ᱵᱟᱢ ᱞᱟᱹᱭ ᱥᱮᱬᱟ ᱟᱠᱚ ᱠᱟᱱᱟ ᱛᱚ? ᱥᱤᱵ ᱵᱚᱸᱜᱟᱢ ᱢᱟᱱᱟᱣ ᱠᱷᱟᱱ ᱟᱢᱟᱜ ᱚᱲᱟᱜ ᱫᱩᱣᱟᱹᱨ ᱥᱩᱠ ᱥᱟᱱᱛᱤᱢ ᱛᱟᱦᱮᱱᱟ, ᱫᱩᱨᱜᱟᱹ ᱵᱚᱸᱜᱟᱢ ᱢᱟᱱᱟᱣ ᱠᱷᱟᱱ ᱟᱢᱟᱜ ᱚᱲᱟᱜ ᱥᱩᱠ ᱥᱟᱱᱛᱤ ᱨᱮ ᱛᱟᱦᱮᱱᱟ᱾ ᱯᱟᱞᱮᱱ ᱫᱚ ᱱᱚᱝᱠᱟ ᱜᱮᱯᱮ ᱞᱟᱹᱭ ᱥᱮᱬᱟ ᱟᱠᱚ ᱠᱟᱱᱟ᱾ ᱛᱚ ᱢᱤᱫ ᱞᱮᱠᱟ ᱟᱢ ᱪᱚᱢᱯᱟ ᱴᱩᱰᱩ ᱥᱚᱢᱟᱡᱽ ᱨᱮᱱ ᱦᱚᱲ ᱫᱷᱚᱨᱢᱟᱱᱛᱨᱤᱛ ᱨᱮᱱᱟᱜ ᱦᱚᱸᱢ ᱠᱟᱹᱢᱤ ᱠᱟᱱᱟ᱾ ᱟᱵᱚ ᱥᱚᱢᱟᱡᱽ ᱨᱮ ᱮᱴᱟᱜ ᱵᱚᱸᱜᱟ ᱠᱚ ᱥᱚᱲᱚᱵᱚᱞᱚ ᱞᱟᱹᱜᱤᱫ ᱮᱢ ᱠᱩᱨᱩᱢᱩᱴᱩ ᱠᱟᱱᱟ᱾ ᱛᱚ ᱛᱤᱦᱤᱧ ᱥᱟᱶᱛᱟ ᱥᱚᱢᱟᱡᱽ ᱫᱚ ᱯᱟᱞᱮᱱ ᱟᱢ ᱜᱮᱢ ᱜᱚᱦᱚᱲ ᱤᱫᱤᱭᱮᱫᱼᱟ ᱮᱴᱟᱜ ᱥᱮᱫ᱾ ᱟᱨ ᱛᱤᱦᱤᱧ ᱨᱚᱵᱤᱱ ᱦᱮᱢᱵᱨᱚᱢ ᱟᱢᱮᱢ ᱞᱟᱹᱭᱮ ᱠᱟᱱᱟ ᱜᱚᱦᱚᱲ ᱤᱫᱤᱭᱮᱫᱟᱭ᱾ ᱥᱟᱶᱛᱟ ᱥᱚᱢᱟᱡᱽ ᱨᱮ ᱨᱚᱵᱤᱱ ᱦᱮᱢᱵᱨᱚᱢᱮ ᱵᱷᱮᱯᱮᱜᱮᱫ ᱮ ᱵᱮᱱᱟᱣᱮᱫᱼᱟ᱾ ᱛᱚ ᱛᱤᱦᱤᱧ ᱟᱵᱚ ᱵᱚ ᱵᱟᱰᱟᱭ ᱠᱟᱜ ᱢᱟ, ᱛᱤᱦᱤᱧ ᱪᱚᱢᱯᱟ ᱴᱩᱰᱩ ᱜᱮ ᱱᱤᱛ ᱟᱵᱚ ᱥᱚᱢᱟᱡᱽ ᱨᱮ ᱵᱷᱮᱯᱮᱜᱮᱫ ᱨᱮᱱᱟᱜ ᱠᱩᱨᱩᱢᱩᱴᱩ ᱠᱟᱱᱟᱭ, ᱡᱟᱦᱟᱸᱭ ᱫᱚ ᱮᱴᱟᱜ ᱵᱚᱸᱜᱟ ᱠᱚ ᱟᱡ ᱮ ᱢᱟᱱᱚᱛᱮᱫ ᱠᱚᱣᱟ, ᱪᱷᱟᱹᱛᱤᱠ ᱵᱚᱸᱜᱟ ᱠᱚᱭ ᱢᱟᱱᱚᱛᱮᱫ ᱠᱚᱣᱟ, ᱟᱨ ᱛᱤᱦᱤᱧ ᱪᱷᱟᱹᱛᱤᱠ ᱵᱚᱸᱜᱟ ᱜᱮ ᱟᱵᱚ ᱥᱟᱶᱛᱟ ᱥᱚᱢᱟᱡᱽ ᱨᱮᱭ ᱯᱨᱚᱪᱟᱨ ᱯᱟᱥᱱᱟᱣᱮᱫ ᱠᱚᱣᱟ᱾ ᱡᱟᱦᱟᱸᱭ ᱫᱚ ᱟᱭᱟᱜ ᱨᱮᱱ ᱵᱷᱚᱠᱛᱚ ᱠᱚ ᱦᱤᱡᱩᱜ ᱠᱟᱱᱟ, ᱡᱚᱛᱚ ᱵᱷᱚᱠᱛᱚ ᱜᱮ ᱯᱟᱞᱮᱱ ᱥᱤᱵ, ᱫᱩᱨᱜᱟᱹ, ᱠᱟᱹᱞᱤ, ᱥᱚᱨᱚᱥᱚᱛᱤ ᱢᱟᱱᱟᱣ ᱨᱮᱱᱟᱜ ᱢᱤᱫᱴᱮᱡ ᱟᱫᱮᱥ ᱦᱚᱸᱭ ᱮᱢᱟ ᱠᱚ ᱠᱟᱱ ᱜᱮᱭᱟ᱾ ᱟᱨ ᱟᱵᱚ ᱥᱟᱸᱜᱮ ᱟᱨ ᱥᱟᱸᱜᱮ ᱦᱚᱲ ᱜᱮ ᱱᱤᱛ ᱯᱟᱞᱮᱱ ᱟᱸᱫᱷᱟ ᱯᱟᱹᱛᱭᱟᱹᱣ ᱨᱮ ᱢᱮᱱᱟᱜ ᱠᱟᱨᱚᱱ ᱛᱮ ᱛᱤᱦᱤᱧ ᱚᱲᱟᱜ ᱨᱮ ᱥᱩᱠ ᱥᱟᱱᱛᱤ ᱧᱟᱢ ᱞᱟᱹᱜᱤᱫ ᱚᱡᱷᱟ ᱠᱩᱵᱨᱟᱹᱡ ᱛᱟᱱᱛᱨᱤᱠ ᱴᱷᱮᱡ ᱵᱚ ᱥᱮᱱᱚᱜ ᱠᱟᱱᱟ, ᱟᱨ ᱩᱱᱤ ᱡᱟᱦᱟᱸ ᱞᱮᱠᱟᱭ ᱞᱟᱹᱭᱮᱜᱼᱟ ᱱᱤᱭᱚᱢ ᱯᱟᱞᱚᱱ, ᱡᱟᱦᱟᱸᱭ ᱡᱟᱦᱟᱸᱭ ᱵᱚᱸᱜᱟ ᱢᱟᱱᱟᱣ ᱵᱟᱛᱟᱣ ᱨᱮᱱᱟᱜ ᱞᱟᱹᱭᱮᱜᱼᱟ, ᱩᱱᱠᱩ ᱠᱚ ᱟᱵᱚ ᱢᱟᱱᱟᱣ ᱵᱟᱛᱟᱣ ᱠᱟᱱᱟ᱾ ᱱᱚᱣᱟ ᱫᱚ ᱟᱵᱚ ᱥᱟᱱᱟᱢ ᱦᱚᱲ ᱵᱤᱪᱟᱹᱨ ᱨᱮᱱᱟᱜ ᱫᱚᱨᱠᱟᱨ ᱠᱟᱱᱟ᱾ ᱡᱟᱦᱟᱸ ᱞᱮᱠᱟ ᱪᱚᱢᱯᱟ ᱴᱩᱰᱩᱭ ᱞᱟᱹᱭ ᱠᱮᱜᱼᱟ, ᱟᱫᱷᱟᱨ ᱠᱟᱨᱰ, ᱵᱷᱳᱴᱟᱨ ᱠᱟᱨᱰ ᱪᱮᱫ ᱠᱚ ᱢᱮᱱᱟᱜᱼᱟ ᱨᱚᱵᱤᱱ ᱦᱮᱢᱵᱨᱚᱢ ᱴᱷᱮᱡ, ᱟᱡ ᱮ ᱫᱷᱚᱢᱠᱤᱭ ᱠᱟᱱᱟᱭ, ᱵᱟᱝᱢᱟ ᱡᱮᱞ ᱢᱤᱭᱟᱹᱧ, ᱢᱟᱱᱮ ᱪᱚᱢᱯᱟ ᱴᱩᱰᱩ ᱠᱚ ᱡᱮᱞᱮᱭᱟ᱾ ᱛᱚ ᱪᱚᱢᱯᱟ ᱴᱩᱰᱩ ᱨᱚᱵᱤᱱ ᱦᱮᱢᱵᱨᱚᱢ ᱫᱚ ᱚᱠᱟ ᱦᱤᱥᱟᱹᱵ ᱛᱮ ᱡᱮᱞ ᱢᱮᱭᱟ? ᱟᱢ ᱡᱟᱦᱟᱱᱟᱜ ᱠᱤᱢ ᱠᱨᱟᱭᱤᱢ ᱠᱟᱜᱼᱟ ᱥᱮᱢ ᱠᱨᱟᱭᱤᱢᱮᱜᱼᱟ? ᱟᱢᱟᱜ ᱵᱚᱸᱜᱟ ᱫᱟᱲᱮ ᱢᱮᱱᱟᱜᱼᱟ, ᱟᱢᱟᱜ ᱯᱟᱹᱛᱭᱟᱹᱣ ᱠᱟᱱᱟ᱾ ᱱᱚᱣᱟ ᱛᱮᱫᱚ ᱟᱢᱟᱜ ᱡᱮᱞ ᱦᱚᱸ ᱵᱟᱝ ᱦᱩᱭᱩᱜᱼᱟ ᱥᱮ ᱟᱢᱟᱜ ᱥᱟᱡᱟ ᱦᱚᱸ ᱵᱟᱝ ᱦᱩᱭᱩᱜᱼᱟ᱾ ᱢᱮᱱᱠᱷᱟᱱ ᱚᱱᱟ ᱵᱚᱸᱜᱟ ᱫᱟᱲᱮ ᱛᱮ ᱡᱩᱫᱤ ᱡᱟᱦᱟᱸᱭ ᱢᱟᱱ ᱛᱟᱦᱟᱸᱭ ᱰᱟᱹᱱ ᱧᱩᱛᱩᱢ ᱛᱮᱢ ᱫᱳᱥ ᱠᱚᱣᱟ, ᱡᱩᱜᱤᱱ ᱧᱩᱛᱩᱢ ᱛᱮᱢ ᱫᱳᱥ ᱠᱚᱣᱟ, ᱱᱚᱝᱠᱟᱱᱟᱜ ᱠᱨᱟᱭᱤᱢ ᱠᱚᱨᱟᱣ ᱞᱮᱠᱷᱟᱱ ᱟᱢ ᱠᱚ ᱡᱮᱞ ᱢᱮᱭᱟ᱾ ᱡᱟᱦᱟᱸ ᱨᱮᱫᱚᱢ ᱞᱟᱹᱭ ᱠᱟᱜᱼᱟ ᱡᱮ ᱨᱚᱵᱤᱱ ᱦᱮᱢᱵᱨᱚᱢ ᱡᱟᱦᱮᱨᱮ ᱵᱚᱱᱫᱚᱭᱮᱜᱼᱟ, ᱵᱚᱸᱜᱟ ᱵᱩᱨᱩ ᱵᱚᱱᱫᱚᱭᱮᱜᱼᱟ, ᱵᱚᱸᱜᱟ ᱵᱩᱨᱩ ᱵᱟᱭ ᱵᱟᱹᱱᱩᱜ ᱠᱚᱣᱟ ᱢᱮᱱᱛᱮ ᱢᱮᱱᱮᱜᱼᱟ, ᱱᱚᱣᱟ ᱠᱚ ᱠᱟᱛᱷᱟ ᱨᱮ ᱯᱟᱞᱮᱱ ᱟᱢ ᱵᱟᱢ ᱵᱩᱡᱷᱟᱹᱣ ᱫᱟᱲᱮᱭᱟᱜ ᱠᱟᱱᱟ᱾ ᱪᱮᱫᱟᱜ ᱥᱮ ᱵᱚᱸᱜᱟ ᱵᱩᱨᱩ ᱫᱚ ᱢᱮᱱᱟᱜ ᱠᱚᱣᱟ, ᱡᱟᱦᱟᱸ ᱞᱮᱠᱟ ᱡᱟᱦᱮᱨ ᱨᱮ ᱫᱷᱤᱨᱤ ᱟᱨ ᱫᱟᱨᱮ ᱵᱚ ᱵᱚᱸᱜᱟᱣᱟᱜ ᱠᱟᱱᱟ, ᱫᱷᱤᱨᱤ ᱟᱨ ᱫᱟᱨᱮ ᱨᱩᱯ ᱛᱮ ᱵᱚᱸᱜᱟ ᱵᱚ ᱢᱟᱱᱟᱣᱮᱫ ᱠᱚᱣᱟ, ᱯᱨᱟᱠᱨᱤᱛᱤᱠ ᱨᱩᱯ ᱛᱮ ᱵᱚᱸᱜᱟ ᱵᱚ ᱢᱟᱱᱟᱣᱮᱫ ᱠᱚᱣᱟ, ᱩᱱᱠᱩ ᱵᱚᱸᱜᱟ ᱵᱩᱨᱩ ᱠᱚᱣᱟᱜ ᱫᱟᱲᱮ ᱢᱮᱱᱟᱜᱼᱟ, ᱱᱚᱣᱟ ᱫᱚ ᱯᱨᱚᱢᱟᱱᱚᱜᱼᱟ᱾ ᱡᱟᱦᱟᱸ ᱫᱟᱨᱮ ᱫᱚ ᱚᱠᱥᱤᱡᱮᱱ ᱮᱢᱚᱜ ᱠᱟᱱᱟᱭ ᱡᱤᱣᱤ ᱵᱟᱧᱪᱟᱣ ᱞᱟᱹᱜᱤᱫ, ᱛᱚ ᱱᱚᱣᱟ ᱵᱚᱸᱜᱟ ᱫᱟᱲᱮᱭᱟᱜ ᱢᱮᱱᱟᱜᱼᱟ᱾ ᱛᱚ ᱟᱢ ᱡᱟᱦᱟᱸ ᱞᱮᱠᱟ ᱟᱞᱳᱠᱤᱠ ᱥᱚᱠᱛᱤ ᱵᱟᱭ ᱧᱮᱞ ᱧᱟᱢᱚᱜᱼᱟ, ᱚᱱᱠᱟᱱᱟᱜ ᱫᱟᱲᱮᱢ ᱞᱟᱹᱭᱮᱜᱼᱟ, ᱛᱚ ᱯᱟᱞᱮᱱ ᱫᱚ ᱚᱱᱠᱟᱱᱟᱜ ᱫᱟᱲᱮ ᱫᱚ ᱵᱟᱹᱱᱩᱜᱼᱟ᱾ ᱟᱨ ᱱᱚᱣᱟ ᱠᱟᱨᱚᱱ ᱛᱮ ᱨᱚᱵᱤᱱ ᱦᱮᱢᱵᱨᱚᱢ ᱜᱚᱢᱠᱮ ᱦᱚᱸ ᱡᱟᱦᱮᱨ ᱦᱚᱸ ᱵᱟᱭ ᱵᱚᱱᱫᱮᱜᱼᱟ ᱥᱮ ᱵᱚᱸᱜᱟ ᱵᱩᱨᱩ ᱦᱚᱸ ᱵᱟᱭ ᱵᱚᱱᱫᱮᱜᱼᱟ᱾ ᱠᱷᱟᱹᱞᱤ ᱟᱨ ᱠᱷᱟᱹᱞᱤ ᱱᱩᱭ ᱫᱚ ᱟᱸᱫᱷᱟ ᱯᱟᱹᱛᱭᱟᱹᱣ ᱥᱟᱦᱟ ᱨᱮᱱᱟᱜ ᱮ ᱠᱟᱹᱢᱤ ᱠᱟᱱᱟ᱾ ᱛᱚ ᱟᱢᱮᱢ ᱞᱟᱹᱭᱮᱜᱼᱟ ᱡᱟᱦᱮᱨ ᱛᱷᱟᱱ ᱫᱚ ᱵᱟᱵᱚ ᱵᱟᱹᱜᱤᱭᱟ, ᱱᱚᱣᱟ ᱢᱟ ᱥᱟᱹᱨᱤ ᱠᱟᱱ ᱜᱮᱭᱟ, ᱡᱟᱦᱮᱨ ᱛᱷᱟᱱ ᱫᱚ ᱚᱠᱚᱭ ᱦᱚᱸ ᱵᱟᱵᱚ ᱵᱟᱹᱜᱤᱭᱟ᱾ ᱢᱮᱱᱠᱷᱟᱱ ᱟᱯᱮ ᱞᱮᱠᱟᱱ ᱰᱷᱩᱝᱜᱤ ᱚᱡᱷᱟ ᱠᱚᱜᱮ ᱯᱟᱞᱮᱱ ᱡᱟᱦᱮᱨ ᱪᱟᱞᱟᱜ ᱦᱚᱸᱯᱮ ᱵᱟᱹᱜᱤ ᱦᱚᱪᱚ ᱠᱚᱣᱟ᱾ ᱠᱟᱨᱚᱱ ᱛᱤᱦᱤᱧ ᱧᱮᱞ ᱢᱮ, ᱟᱢ ᱥᱤᱵ ᱫᱩᱨᱜᱟᱹ ᱠᱟᱹᱞᱤ ᱥᱚᱨᱚᱥᱚᱛᱤ ᱵᱚᱸᱜᱟ ᱢᱟᱱᱟᱣ ᱠᱟᱛᱮ ᱨᱮᱦᱚᱸ ᱛᱤᱦᱤᱧ ᱟᱢ ᱵᱟᱢ ᱯᱩᱥᱴᱟᱹᱣ ᱫᱟᱲᱮᱭᱟᱜ ᱠᱟᱱᱟ ᱡᱮ ᱟᱵᱚᱨᱮᱱ ᱥᱮ ᱪᱷᱟᱹᱛᱤᱠ ᱨᱮᱱ ᱵᱚᱸᱜᱟ ᱵᱩᱨᱩᱧ ᱥᱮᱵᱟᱭᱮᱫ ᱠᱚᱣᱟ᱾ ᱜᱟᱯᱟ ᱫᱤᱱ ᱱᱩᱠᱩ ᱥᱤᱵ ᱫᱩᱨᱜᱟᱹ ᱠᱟᱹᱞᱤ ᱡᱟᱦᱟᱸ ᱞᱮᱠᱟ ᱠᱚ ᱢᱚᱱᱫᱤᱨ ᱟᱠᱚᱣᱟ ᱵᱟᱝ, ᱴᱷᱤᱠ ᱚᱱᱠᱟ ᱜᱮ ᱟᱢ ᱢᱚᱱᱫᱤᱨ ᱨᱮᱱᱟᱜ ᱟᱫᱮᱥ ᱦᱚᱸᱢ ᱮᱢᱟ ᱠᱚᱣᱟ᱾ ᱛᱚ ᱱᱚᱣᱟ ᱞᱮᱠᱟᱛᱮ ᱟᱵᱚ ᱡᱟᱦᱮᱨ ᱦᱚᱸ ᱵᱚᱱᱫᱚᱜ ᱛᱟᱵᱚᱱᱟ, ᱢᱟᱨᱟᱝ ᱵᱩᱨᱩ ᱡᱟᱦᱮᱨ ᱟᱭᱳ ᱵᱚᱸᱜᱟ ᱵᱩᱨᱩ ᱦᱚᱸ ᱪᱟᱵᱟᱜᱼᱟ᱾ ᱥᱤᱵ ᱫᱩᱨᱜᱟᱹ ᱠᱟᱹᱞᱤ ᱥᱚᱨᱚᱥᱚᱛᱤ ᱮᱢᱟᱱ ᱵᱚᱸᱜᱟ ᱵᱩᱨᱩ ᱨᱮ ᱟᱢᱮᱢ ᱠᱚᱱᱵᱷᱟᱨᱴ ᱠᱚᱣᱟ᱾ ᱱᱚᱣᱟ ᱫᱚ ᱯᱩᱥᱴᱟᱹᱜ ᱠᱟᱱᱟ, ᱟᱯᱮ ᱞᱮᱠᱟᱱ ᱰᱩᱝᱜᱤ ᱚᱡᱷᱟ ᱠᱚ, ᱰᱩᱝᱜᱤ ᱛᱟᱱᱛᱨᱤᱠ ᱠᱚ ᱛᱟᱞᱟ ᱛᱮᱜᱮ ᱱᱚᱝᱠᱟᱱᱟᱜ ᱠᱟᱹᱢᱤ ᱦᱩᱭ ᱫᱟᱲᱮᱭᱟᱜᱼᱟ᱾ ᱠᱟᱨᱚᱱ ᱱᱚᱰᱮ ᱫᱚ ᱨᱚᱵᱤᱱ ᱦᱮᱢᱵᱨᱚᱢ ᱜᱚᱢᱠᱮ ᱵᱟᱭ ᱞᱟᱹᱭ ᱟᱠᱟᱫᱼᱟ ᱡᱮ ᱟᱵᱚ ᱡᱟᱦᱮᱨ ᱵᱚ ᱪᱟᱞᱟᱜ ᱵᱟᱹᱜᱤᱭᱟ, ᱵᱚᱸᱜᱟ ᱵᱩᱨᱩ ᱵᱚ ᱵᱚᱱᱫᱟ᱾ ᱛᱚ ᱡᱟᱦᱟᱸ ᱵᱚᱸᱜᱟ ᱫᱟᱲᱮ ᱧᱩᱛᱩᱢ ᱛᱮ ᱡᱤᱣᱮᱫ ᱦᱚᱲ ᱰᱟᱹᱱ ᱧᱩᱛᱩᱢ ᱛᱮᱯᱮ ᱫᱚᱥᱮᱫ ᱠᱚᱣᱟ, ᱰᱟᱹᱱ ᱧᱩᱛᱩᱢ ᱛᱮ ᱫᱚᱥ ᱠᱟᱛᱮ ᱜᱚᱡ ᱜᱚᱯᱚᱡ ᱦᱟᱹᱵᱤᱡ ᱯᱮ ᱦᱩᱭ ᱦᱚᱪᱚᱭᱮᱫᱼᱟ, ᱚᱱᱠᱟᱱᱟᱜ ᱟᱸᱫᱷᱟ ᱯᱟᱹᱛᱭᱟᱹᱣ ᱥᱟᱦᱟ ᱨᱮᱱᱟᱜ ᱮ ᱠᱩᱨᱩᱢᱩᱴᱩᱭᱮᱫᱼᱟ᱾ ᱟᱨ ᱡᱟᱦᱟᱸᱭ ᱫᱚ ᱱᱚᱣᱟ ᱫᱚ ᱡᱚᱵᱚᱨ ᱡᱩᱥᱛᱤ ᱫᱚ ᱵᱟᱭ ᱜᱮ, ᱟᱭᱟᱜ ᱵᱤᱪᱟᱹᱨ ᱮ ᱯᱟᱥᱱᱟᱣᱮᱫᱼᱟ᱾ ᱚᱱᱟᱛᱮ ᱢᱟᱹᱱᱢᱤ ᱴᱷᱮᱡ ᱵᱤᱪᱟᱹᱨ ᱥᱮᱴᱮᱨᱚᱜ ᱢᱟ ᱡᱮ ᱥᱟᱹᱨᱤᱜᱮ ᱵᱚᱸᱜᱟ ᱫᱟᱲᱮ ᱦᱮᱱᱟᱜᱼᱟ ᱥᱮ ᱵᱟᱹᱱᱩᱜᱼᱟ᱾ ᱟᱭᱟᱜ ᱞᱮᱠᱟᱛᱮ ᱟᱡ ᱯᱟᱹᱛᱭᱟᱹᱣ ᱢᱮᱱᱟᱭᱟ ᱡᱮ ᱫᱷᱟᱹᱨᱛᱤ ᱨᱮ ᱟᱞᱳᱠᱤᱠ ᱥᱚᱠᱛᱤ ᱵᱚᱞᱮ ᱫᱚ ᱪᱮᱫ ᱦᱚᱸ ᱵᱟᱹᱱᱩᱜᱼᱟ᱾ ᱛᱚ ᱛᱤᱦᱤᱧ ᱡᱩᱫᱤ ᱟᱞᱳᱠᱤᱠ ᱥᱚᱠᱛᱤ ᱨᱮᱱᱟᱜ ᱯᱮ ᱫᱟᱹᱵᱤᱭᱮᱜᱼᱟ, ᱢᱮᱱᱟᱜᱼᱟ, ᱮᱸᱰᱮᱠᱷᱟᱱ ᱟᱯᱮᱭᱟᱜ ᱵᱚᱛᱚᱨ ᱠᱟᱱᱟ, ᱟᱯᱮᱭᱟᱜ ᱠᱟᱹᱢᱤ ᱠᱟᱱᱟ ᱵᱚᱸᱜᱟ ᱫᱟᱲᱮ ᱟᱞᱳᱠᱤᱠ ᱥᱚᱠᱛᱤ ᱫᱮᱠᱷᱟᱣ ᱠᱟᱛᱮ ᱫᱤᱥᱚᱢ ᱨᱮ ᱢᱟᱹᱱᱢᱤ ᱠᱚᱴᱷᱮᱱ ᱢᱤᱫᱴᱤᱡ ᱱᱟᱣᱟ ᱥᱟᱸᱫᱮᱥ ᱮᱢ ᱫᱚᱨᱠᱟᱨ ᱠᱟᱱᱟ ᱡᱮ ᱥᱟᱹᱨᱤᱜᱮ ᱵᱚᱸᱜᱟ ᱫᱟᱲᱮ ᱢᱮᱱᱟᱜᱼᱟ, ᱟᱞᱳᱠᱤᱠ ᱥᱚᱠᱛᱤ ᱢᱮᱱᱟᱜᱼᱟ᱾ ᱡᱟᱦᱟᱸ ᱥᱟᱭᱮᱱᱥ ᱠᱚ ᱞᱟᱹᱭᱮᱜᱼᱟ ᱡᱮ ᱵᱚᱸᱜᱟ ᱫᱟᱲᱮ ᱵᱟᱹᱱᱩᱜᱼᱟ, ᱱᱚᱣᱟ ᱫᱚ ᱥᱚᱢᱯᱩᱨᱱᱚ ᱵᱷᱩᱞᱟ᱾ ᱛᱮᱦᱮᱧ ᱢᱟ ᱨᱚᱵᱤᱱ ᱦᱮᱢᱵᱨᱚᱢ ᱢᱟ ᱱᱚᱣᱟ ᱦᱚᱸ ᱪᱮᱞᱮᱧᱡᱽ ᱮ ᱮᱢ ᱩᱛᱟᱹᱨ ᱠᱟᱜᱼᱟ, 50 ᱞᱟᱠᱷ ᱴᱟᱠᱟ ᱨᱤᱱᱤᱡ ᱮᱱᱮᱢ᱾ ᱛᱚ ᱟᱢ ᱪᱚᱢᱯᱟ ᱴᱩᱰᱩ ᱵᱚᱸᱜᱟ ᱫᱟᱲᱮ ᱢᱮᱱᱟᱜ ᱠᱷᱟᱡ ᱫᱚᱥᱟᱨ ᱪᱟᱞᱟᱜ ᱛᱮᱫᱚ ᱪᱮᱫ ᱞᱟᱸᱜᱟᱢ ᱵᱩᱡᱮᱜᱼᱟ? ᱟᱢ ᱴᱷᱮᱡ ᱚᱱᱟ ᱯᱟᱹᱛᱭᱟᱹᱣ ᱢᱮᱱᱟᱜ ᱠᱷᱟᱡ ᱫᱚ ᱡᱟᱦᱟᱱᱟᱜ ᱮᱴᱠᱮᱴᱚᱬᱮ ᱫᱚ ᱵᱟᱹᱱᱩᱜᱼᱟ᱾ ᱯᱩᱨᱟᱹ ᱜᱟᱹᱰᱤ ᱨᱤᱡᱟᱨᱵᱷ ᱠᱟᱛᱮ ᱪᱟᱞᱟᱜ ᱢᱮ, ᱟᱢ ᱵᱚᱸᱜᱟ ᱫᱟᱲᱮᱢ ᱫᱮᱠᱷᱟᱣ ᱞᱮᱠᱷᱟᱡ ᱜᱮ 50 ᱞᱟᱠᱷ ᱴᱟᱠᱟ ᱨᱮᱱᱟᱜ ᱮᱱᱟᱢᱮᱢ ᱧᱟᱢᱟ᱾ ᱛᱚ ᱟᱨᱦᱚᱸ ᱫᱚᱦᱲᱟ ᱛᱮ ᱱᱚᱣᱟᱢ ᱞᱟᱹᱭ ᱠᱮᱭᱟ, ᱡᱟᱦᱟᱸᱭ ᱚᱡᱷᱟ ᱛᱟᱱᱛᱨᱤᱠ ᱠᱚ ᱵᱚᱸᱜᱟ ᱫᱟᱲᱮ ᱵᱟᱠᱚ ᱫᱮᱠᱷᱟᱣ ᱫᱟᱲᱮᱭᱟᱜᱼᱟ, ᱩᱱᱠᱩ ᱫᱚ 50,000 ᱞᱟᱜᱟᱣ ᱠᱚᱣᱟ᱾ ᱛᱚ ᱱᱚᱣᱟ ᱢᱟ ᱥᱟᱹᱨᱤᱜᱮ, ᱟᱢ ᱢᱤᱫᱴᱤᱡ ᱠᱷᱮᱞᱳᱰ ᱨᱮᱢ ᱟᱬᱜᱚᱱ ᱠᱷᱟᱱ, ᱢᱤᱫᱴᱤᱡ ᱪᱮᱞᱮᱧᱡᱽ ᱨᱮᱢ ᱟᱬᱜᱚᱱ ᱠᱷᱟᱱ, ᱱᱚᱣᱟ ᱪᱮᱞᱮᱧᱡᱽ ᱦᱚᱸᱛᱚ ᱜᱮᱫ ᱦᱩᱭᱩᱜᱼᱟ᱾ ᱟᱢ ᱵᱚᱸᱜᱟ ᱫᱟᱲᱮ ᱢᱮᱱᱟᱜ ᱠᱷᱟᱡ, ᱟᱢᱮᱢ ᱯᱟᱹᱛᱭᱟᱹᱣ ᱟᱠᱟᱱᱟ, ᱟᱢᱮᱢ ᱵᱟᱰᱟᱭ ᱟᱠᱟᱫᱼᱟ, ᱛᱟᱦᱞᱮ ᱪᱮᱫ ᱨᱮᱱᱟᱜ ᱵᱚᱛᱚᱨ? ᱟᱢ ᱢᱟ 50,000 ᱢᱟ ᱵᱟᱝ ᱞᱟᱜᱟᱣ ᱢᱮ, 1 ᱠᱳᱴᱤ ᱴᱟᱠᱟ ᱨᱮᱱᱟᱜ ᱦᱚᱸᱢ ᱪᱮᱞᱮᱧᱡᱽ ᱫᱟᱲᱮᱭᱟᱜᱼᱟ᱾ ᱡᱟᱦᱟᱸ ᱞᱮᱠᱟ ᱨᱚᱵᱤᱱ ᱦᱮᱢᱵᱨᱚᱢᱮ ᱵᱟᱰᱟᱭ ᱛᱮ ᱡᱮ ᱟᱞᱳᱠᱤᱠ ᱥᱚᱠᱛᱤ ᱵᱚᱞᱮ ᱵᱟᱹᱱᱩᱜᱼᱟ, ᱚᱱᱟᱛᱮ 50 ᱞᱟᱠᱷ ᱴᱟᱠᱟ ᱨᱮᱱᱟᱜ ᱤᱱᱟᱢᱮ ᱫᱚᱦᱚ ᱠᱮᱫᱼᱟ᱾ ᱛᱚ ᱟᱢ ᱴᱷᱮᱱ ᱵᱚᱸᱜᱟ ᱫᱟᱲᱮ ᱢᱮᱱᱟᱜᱼᱟ, ᱟᱢ ᱵᱟᱰᱟᱭᱟ, ᱮᱸᱰᱮᱠᱷᱟᱱ ᱟᱢ ᱦᱚᱸᱛᱚ ᱪᱮᱞᱮᱧᱡᱽ ᱮᱢ ᱮᱢ ᱫᱟᱲᱮᱭᱟᱜ ᱠᱮᱭᱟ ᱡᱮ ᱵᱚᱸᱜᱟ ᱫᱟᱲᱮ ᱵᱟᱹᱧ ᱫᱮᱠᱷᱟᱣ ᱫᱟᱲᱮᱭᱟᱜ ᱠᱷᱟᱡ ᱫᱚ 1 ᱞᱟᱠᱷ, 2 ᱞᱟᱠᱷ, 5 ᱞᱟᱠᱷ ᱥᱮ 10 ᱞᱟᱠᱷ ᱴᱟᱠᱟᱧ ᱮᱢᱚᱜᱼᱟ᱾ ᱦᱩᱭ ᱫᱟᱲᱮᱭᱟᱜᱼᱟ 50 ᱞᱟᱠᱷ ᱨᱮ ᱥᱚᱱᱛᱩᱥᱴᱚ ᱵᱟᱹᱱᱩᱜ ᱢᱮᱭᱟ, ᱚᱱᱟᱨᱮᱢ ᱢᱮᱱ ᱫᱟᱲᱮᱭᱟᱜᱼᱟ 1 ᱠᱟᱨᱳᱲ, 10 ᱠᱳᱴᱤ ᱴᱟᱠᱟᱧ ᱦᱟᱛᱟᱣᱟ ᱵᱚᱸᱜᱟ ᱫᱟᱲᱮ ᱫᱮᱠᱷᱟᱣ ᱞᱮᱠᱷᱟᱡ᱾ ᱛᱚ ᱱᱚᱝᱠᱟᱱᱟᱜ ᱪᱮᱞᱮᱧᱡᱽ ᱨᱮ ᱟᱢ ᱪᱚᱢᱯᱟ ᱴᱩᱰᱩ ᱦᱤᱡᱩᱜ ᱢᱮ, ᱵᱟᱝᱠᱷᱟᱱ ᱫᱚ ᱟᱢ ᱱᱤᱭᱟᱹ ᱜᱮ ᱥᱚᱢᱟᱡᱽ ᱨᱮᱠᱚ ᱵᱩᱡᱷᱟᱹᱣᱟ ᱟᱢ ᱦᱚᱸ ᱵᱷᱚᱱᱰᱚ ᱠᱟᱱ ᱜᱮᱭᱟᱢ, ᱢᱚᱫᱚᱱ ᱦᱮᱢᱵᱨᱚᱢ ᱞᱮᱠᱟᱜᱮ ᱰᱷᱚᱝᱜᱤ ᱚᱡᱷᱟ ᱠᱟᱱᱟ᱾ ᱱᱚᱜᱼᱚ ᱱᱚᱝᱠᱟᱱ ᱦᱚᱲ ᱜᱮ ᱡᱟᱦᱟᱸᱭ ᱵᱚᱸᱜᱟ ᱫᱟᱲᱮ ᱧᱩᱛᱩᱢ ᱛᱮ ᱥᱚᱢᱟᱡᱽ ᱨᱮᱱ ᱦᱚᱲ ᱠᱚ ᱨᱚᱰᱚᱡ ᱠᱚᱪᱞᱚᱱᱮᱫ ᱠᱚᱣᱟ, ᱥᱚᱢᱟᱡᱽ ᱨᱮᱱ ᱦᱚᱲ ᱦᱤᱸᱥᱟᱹ ᱥᱩᱭᱟᱹ ᱛᱮᱠᱚ ᱯᱮᱨᱮᱡ ᱮᱫ ᱠᱚᱣᱟ, ᱱᱩᱜᱼᱩ ᱱᱩᱠᱩ ᱠᱚ ᱦᱩᱭᱩᱜ ᱠᱟᱱᱟ ᱥᱟᱶᱛᱟ ᱨᱮ ᱥᱮᱸᱜᱮᱞ ᱫᱷᱚᱨᱟᱣᱟᱱ ᱦᱚᱲ᱾ ᱟᱨ ᱡᱟᱦᱟᱸᱭ ᱫᱚ ᱪᱷᱟᱹᱛᱤᱠ ᱨᱮᱱ ᱵᱚᱸᱜᱟ ᱥᱮᱵᱟ ᱠᱟᱛᱮᱫ ᱦᱚᱸ ᱟᱡ ᱮ ᱞᱟᱹᱭᱟᱭ ᱡᱮ ᱚᱠᱟᱨᱮ ᱥᱴᱮᱢ ᱢᱮᱱᱟᱜ ᱠᱚᱣᱟ, ᱱᱩᱠᱩ ᱫᱚ ᱪᱷᱟᱹᱛᱤᱠ ᱨᱮᱱ, ᱱᱩᱠᱩ ᱫᱚ ᱟᱵᱚ ᱥᱟᱶᱛᱟ ᱨᱮᱱ᱾ ᱛᱚ ᱱᱚᱣᱟ ᱜᱮ ᱡᱩᱫᱤ ᱟᱡ ᱵᱟᱭ ᱯᱩᱥᱴᱟᱹᱣ ᱫᱟᱲᱮᱭᱟᱜ ᱠᱟᱱᱟ, ᱮᱸᱰᱮᱠᱷᱟᱱ ᱱᱩᱠᱩ ᱜᱮ ᱥᱮᱸᱜᱮᱞ ᱟᱵᱚ ᱥᱟᱶᱛᱟ ᱨᱮᱠᱚ ᱞᱟᱜᱟᱣᱮᱫ ᱠᱟᱱᱟ᱾ ᱜᱟᱯᱟ ᱫᱤᱱ ᱟᱵᱚ ᱥᱟᱱᱟᱢ ᱦᱚᱲ ᱱᱩᱠᱩ ᱚᱡᱷᱟ ᱠᱩᱯᱨᱟᱹᱡᱟᱜ ᱱᱤᱨᱫᱮᱥ ᱞᱮᱠᱟᱛᱮ ᱟᱵᱚ ᱫᱷᱚᱨᱚᱢ ᱵᱚ ᱯᱚᱨᱤᱵᱚᱨᱛᱚᱱᱟ᱾ ᱠᱟᱨᱚᱱ ᱥᱩᱠ ᱥᱟᱱᱛᱤᱢ ᱯᱟᱸᱡᱟᱭ ᱠᱷᱟᱱ ᱟᱨ ᱚᱡᱷᱟ ᱠᱩᱯᱨᱟᱹᱡ ᱮᱢ ᱯᱟᱹᱛᱭᱟᱹᱣᱟᱭ ᱠᱷᱟᱱ, ᱵᱚᱸᱜᱟ ᱫᱟᱲᱮᱢ ᱯᱟᱹᱛᱭᱟᱹᱣᱟᱭ ᱠᱷᱟᱱ, ᱮᱸᱰᱮᱠᱷᱟᱱ ᱚᱡᱷᱟ ᱠᱩᱯᱨᱟᱹᱡ ᱡᱟᱦᱟᱸᱭ ᱞᱟᱹᱭᱮᱜᱼᱟ, ᱱᱚᱣᱟ ᱜᱮᱛᱚ ᱢᱟᱱᱟᱣ ᱵᱟᱛᱟᱣ ᱦᱩᱭᱩᱜᱼᱟ᱾ ᱛᱚ ᱚᱱᱟ ᱞᱮᱠᱟᱛᱮ ᱟᱵᱚ ᱥᱚᱢᱟᱡᱽ ᱨᱮ ᱢᱤᱫ ᱞᱮᱠᱟ ᱥᱮᱸᱜᱮᱞ ᱞᱟᱜᱟᱣᱟᱱ ᱦᱚᱲ ᱠᱟᱱᱟ ᱠᱚ ᱱᱩᱜᱼᱩ ᱱᱚᱝᱠᱟᱱ ᱞᱮᱠᱟᱱ ᱰᱷᱚᱝᱜᱤ ᱚᱡᱷᱟ ᱠᱚ᱾ ᱢᱩᱪᱟᱹᱫ ᱨᱮ ᱱᱚᱣᱟ ᱜᱤᱧ ᱞᱟᱹᱭᱟ, ᱪᱚᱢᱯᱟ ᱴᱩᱰᱩ, ᱟᱢ ᱴᱷᱮᱱ ᱡᱩᱫᱤ ᱵᱚᱸᱜᱟ ᱫᱟᱲᱮ ᱢᱮᱱᱟᱜᱼᱟ, ᱨᱚᱵᱤᱱ ᱦᱮᱢᱵᱨᱚᱢ ᱥᱟᱞᱟᱜ ᱱᱩᱱᱟᱹᱜ ᱛᱚᱨᱠᱚ ᱵᱤᱛᱚᱨᱠᱚ ᱵᱟᱝ ᱠᱟᱛᱮ ᱟᱯᱮᱭᱟᱜ ᱵᱚᱸᱜᱟ ᱫᱟᱲᱮ ᱵᱟᱧᱪᱟᱣ ᱞᱟᱹᱜᱤᱫ, ᱟᱯᱮ ᱪᱮᱛᱟᱱ ᱨᱮ ᱫᱤᱥᱩᱣᱟᱹ ᱠᱚᱣᱟᱜ, ᱥᱚᱢᱟᱡᱽ ᱨᱮᱱ ᱦᱚᱲ ᱠᱚᱣᱟᱜ ᱯᱟᱹᱛᱭᱟᱹᱣ ᱵᱟᱧᱪᱟᱣ ᱞᱟᱹᱜᱤᱫ ᱥᱟᱞᱟᱜ ᱛᱮ ᱟᱢ ᱟᱹᱰᱤ ᱢᱟᱨᱟᱝ ᱠᱟᱹᱣᱰᱤ ᱠᱮᱱᱮᱴᱮᱡ ᱦᱚᱸᱢ ᱦᱩᱭ ᱫᱟᱲᱮᱭᱟᱜᱼᱟ, ᱢᱟᱱᱮᱢ ᱦᱩᱭᱩᱜᱼᱟ, ᱡᱮᱦᱮᱛᱩ ᱟᱢ ᱴᱷᱮᱱ ᱵᱚᱸᱜᱟ ᱫᱟᱲᱮ ᱢᱮᱱᱟᱜᱼᱟ᱾ ᱟᱨ ᱵᱚᱸᱜᱟ ᱫᱟᱲᱮ ᱫᱮᱠᱷᱟᱣ ᱥᱩᱢᱩᱝ ᱜᱮ 50 ᱞᱟᱠᱷ ᱴᱟᱠᱟ ᱨᱮᱱᱟᱜ ᱤᱱᱟᱢᱮᱢ ᱧᱟᱢᱟ᱾ ᱛᱚ ᱪᱮᱫᱟᱜ ᱮᱢ ᱛᱟᱭᱚᱢᱚᱜ ᱠᱟᱱᱟ ᱪᱚᱢᱯᱟ ᱴᱩᱰᱩ? ᱮᱠᱞᱟ ᱵᱟᱢ ᱵᱷᱚᱨᱥᱟᱭᱮᱫᱟ, 10 ᱡᱚᱱ, 20 ᱡᱚᱱ, 50 ᱡᱚᱱ ᱤᱫᱤ ᱠᱚ᱾ ᱟᱢ ᱵᱚᱸᱜᱟ ᱫᱟᱲᱮᱢ ᱫᱮᱠᱷᱟᱣ ᱞᱮᱠᱷᱟᱡ ᱜᱮ 50 ᱞᱟᱠᱷ ᱴᱟᱠᱟ ᱨᱮᱱᱟᱜ ᱤᱱᱟᱢᱮᱢ ᱧᱟᱢᱟ᱾ ᱡᱟᱦᱟᱸ ᱫᱚ ᱨᱚᱵᱤᱱ ᱦᱮᱢᱵᱨᱚᱢ ᱯᱩᱨᱟᱹ ᱪᱮᱞᱮᱧᱡᱽ ᱮ ᱮᱢ ᱟᱠᱟᱫᱟ᱾ ᱛᱚ ᱱᱚᱣᱟ ᱨᱮ ᱟᱢᱟᱜ ᱵᱚᱛᱚᱨᱚᱜ ᱨᱮᱱᱟᱜ ᱪᱮᱫ ᱦᱚᱸ ᱵᱟᱝ ᱠᱟᱱᱟ᱾ ᱟᱨ ᱡᱟᱦᱟᱸ ᱞᱮᱠᱟ ᱟᱢᱟᱜ ᱵᱚᱸᱜᱟ ᱫᱟᱲᱮ ᱢᱮᱱᱟᱜᱼᱟ, ᱮᱸᱰᱮᱠᱷᱟᱱ ᱟᱢ ᱪᱮᱛᱟᱱ ᱢᱟ ᱨᱮᱯ, ᱫᱷᱚᱨᱥᱚᱱ, ᱠᱷᱩᱱ, ᱢᱟᱨᱰᱟᱨ ᱪᱮᱫ ᱜᱮ ᱵᱟᱝ ᱦᱩᱭᱩᱜᱼᱟ, ᱠᱤᱰᱱᱟᱯ ᱪᱮᱫ ᱦᱚᱸ ᱚᱱᱠᱟᱱᱟᱜ ᱵᱟᱭ ᱦᱩᱭᱩᱜᱼᱟ᱾ ᱛᱟᱦᱚᱞᱮ ᱠᱤ ᱟᱢ ᱪᱮᱛᱟᱱ ᱠᱷᱩᱫ ᱵᱷᱚᱨᱥᱟ ᱵᱟᱹᱱᱩᱜᱼᱟ ᱡᱮ ᱟᱢ ᱟᱢᱛᱮ ᱵᱚᱸᱜᱟ ᱫᱟᱲᱮ ᱛᱮᱢ ᱵᱟᱧᱪᱟᱣ ᱛᱟᱦᱮᱸ ᱫᱟᱲᱮᱭᱟᱜᱼᱟ? ᱥᱮ ᱱᱚᱣᱟ ᱫᱚ ᱥᱚᱢᱟᱡᱽ ᱨᱮᱱ ᱦᱚᱲᱮᱢ ᱵᱷᱮᱞᱠᱤᱭᱮᱫ ᱠᱚᱣᱟ? ᱛᱚ ᱱᱚᱣᱟᱛᱮ ᱟᱵᱚ ᱵᱚ ᱵᱟᱲᱟᱭ ᱫᱟᱲᱮᱭᱟᱜ ᱢᱟ ᱡᱮ ᱛᱮᱦᱮᱧ ᱪᱚᱢᱯᱟ ᱴᱩᱰᱩ ᱦᱚᱸ ᱯᱟᱞᱮᱱ ᱱᱚᱝᱠᱟᱱᱟᱜ ᱪᱮᱞᱮᱧᱡᱽ ᱡᱩᱫᱤ ᱵᱟᱭ ᱮᱠᱥᱮᱯᱴᱟ, ᱠᱟᱨᱚᱱ ᱨᱚᱵᱤᱱ ᱦᱮᱢᱵᱨᱚᱢ ᱢᱟ ᱠᱷᱚᱛᱤ ᱫᱚ ᱵᱟᱹᱱᱩᱜᱼᱟ, ᱱᱩᱜᱼᱩ ᱱᱩᱠᱩ ᱞᱮᱠᱟᱱ ᱰᱷᱚᱝᱜᱤ ᱚᱡᱷᱟ ᱛᱟᱱᱛᱨᱤᱠᱟᱜ ᱜᱮ ᱠᱷᱚᱛᱤ ᱦᱩᱭᱩᱜ ᱠᱟᱱᱟ᱾ ᱱᱚᱣᱟ ᱢᱟ ᱢᱟᱲᱟᱝ ᱦᱚᱧ ᱞᱟᱹᱭ ᱠᱮᱫ, ᱱᱤᱛ ᱦᱚᱧ ᱞᱟᱹᱭ ᱠᱮᱫ, ᱡᱩᱫᱤ ᱪᱚᱢᱯᱟ ᱴᱩᱰᱩ ᱟᱢ ᱟᱢᱟᱜ ᱯᱟᱹᱛᱭᱟᱹᱣ, ᱟᱢᱨᱮᱱ ᱵᱷᱚᱠᱛᱚ ᱠᱚ ᱟᱢ ᱪᱮᱛᱟᱱ ᱯᱟᱹᱛᱭᱟᱹᱣ ᱵᱷᱚᱨᱥᱟ ᱧᱟᱢ ᱞᱟᱹᱜᱤᱫ ᱟᱯᱮ ᱞᱮᱠᱟᱱ ᱚᱡᱷᱟ ᱛᱟᱱᱛᱨᱤᱠ ᱠᱚ ᱥᱚᱢᱟᱡᱽ ᱨᱮ ᱛᱤᱸᱜᱩ ᱛᱟᱦᱮᱱ ᱞᱟᱹᱜᱤᱫ ᱡᱩᱫᱤᱢ ᱠᱩᱨᱩᱢᱩᱴᱩ ᱠᱟᱱᱟ, ᱮᱸᱰᱮᱠᱷᱟᱱ ᱫᱚ ᱟᱢ ᱱᱚᱣᱟ ᱵᱚᱸᱜᱟ ᱫᱟᱲᱮ ᱢᱮᱱᱟᱜ ᱛᱟᱢᱟ, ᱱᱚᱣᱟ ᱪᱮᱞᱮᱧᱡᱽ ᱨᱚᱵᱤᱱ ᱦᱮᱢᱵᱨᱚᱢᱟᱜ ᱮᱠᱥᱮᱯᱴ ᱛᱟᱭ ᱢᱮ, ᱟᱢ ᱪᱟᱞᱟᱜ ᱢᱮ, ᱟᱨ ᱵᱟᱝᱠᱷᱟᱱ ᱟᱡ ᱟᱹᱜᱩᱭᱟᱢ, ᱟᱭᱟᱜ ᱞᱤᱜᱮᱞ ᱯᱨᱚᱥᱮᱥ ᱠᱟᱱ ᱛᱟᱭᱟ, ᱚᱱᱟ ᱞᱮᱠᱟᱛᱮ ᱟᱢ ᱟᱢᱟᱜ ᱚᱲᱟᱜ ᱨᱮᱦᱚᱸ ᱟᱢ ᱵᱚᱸᱜᱟ ᱫᱟᱲᱮ ᱫᱮᱠᱷᱟᱣ ᱢᱮ᱾ ᱠᱟᱨᱚᱱ ᱛᱤᱦᱤᱧ ᱫᱚ ᱟᱯᱮᱭᱟᱜ ᱵᱚᱸᱜᱟ ᱫᱟᱲᱮ ᱵᱟᱯᱮ ᱫᱮᱠᱷᱟᱣ ᱞᱮᱠᱷᱟᱱ ᱫᱤᱱ ᱫᱤᱱ ᱛᱮ ᱟᱯᱮᱭᱟᱜ ᱪᱮᱛᱟᱱ ᱨᱮ ᱫᱤᱥᱩᱣᱟᱹ ᱠᱚᱣᱟᱜ ᱥᱮ ᱥᱚᱢᱟᱡᱽ ᱨᱮᱱ ᱦᱚᱲᱟᱜ ᱢᱟᱹᱱᱢᱤᱭᱟᱜ ᱯᱟᱹᱛᱭᱟᱹᱣ ᱟᱫᱚᱜᱼᱟ᱾ ᱥᱟᱹᱨᱤᱜᱮ ᱟᱯᱮ ᱫᱚ ᱰᱷᱚᱝᱜᱤ ᱚᱡᱷᱟ, ᱰᱷᱚᱝᱜᱤ ᱛᱟᱱᱛᱨᱤᱠ ᱢᱮᱱᱛᱮ ᱯᱮ ᱞᱮᱠᱷᱟᱜᱼᱟ᱾ ᱛᱚ ᱥᱟᱱᱟᱢ ᱚᱰᱤᱭᱮᱱᱥ ᱠᱚ, ᱥᱟᱱᱟᱢ ᱜᱟᱛᱮ ᱠᱚ, ᱱᱚᱣᱟ ᱟᱵᱚ ᱵᱚ ᱵᱤᱪᱟᱹᱨ ᱢᱟ ᱡᱮ ᱛᱤᱦᱤᱧ ᱟᱵᱚ ᱥᱚᱢᱟᱡᱽ ᱨᱮ ᱵᱚᱸᱜᱟ ᱫᱟᱲᱮ ᱧᱩᱛᱩᱢ ᱛᱮ ᱡᱟᱦᱟᱸᱭ ᱚᱡᱷᱟ ᱛᱟᱱᱛᱨᱤᱠ ᱠᱚ ᱠᱟᱹᱢᱤ ᱠᱟᱱᱟ, ᱱᱚᱣᱟ ᱛᱤᱱᱟᱹᱜ ᱵᱮᱥ ᱠᱚ ᱠᱟᱹᱢᱤ ᱠᱟᱱᱟ, ᱛᱤᱱᱟᱹᱜ ᱵᱟᱹᱲᱤᱡ ᱠᱚ ᱠᱟᱹᱢᱤ ᱠᱟᱱᱟ, ᱱᱚᱣᱟ ᱟᱵᱚ ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱵᱚ ᱞᱟᱹᱭ ᱢᱟ᱾ ᱟᱨᱦᱚᱸᱧ ᱞᱟᱹᱭᱟ ᱡᱮ ᱛᱤᱦᱤᱧ ᱵᱚᱸᱜᱟ ᱵᱩᱨᱩ ᱧᱩᱛᱩᱢ ᱛᱮ ᱡᱩᱫᱤ ᱱᱚᱝᱠᱟᱱᱟᱜ ᱟᱸᱫᱷᱟ ᱯᱟᱹᱛᱭᱟᱹᱣ ᱨᱮ ᱟᱵᱚ ᱵᱚ ᱛᱟᱦᱮᱱᱟ ᱟᱨ ᱟᱞᱳᱠᱤᱠ ᱥᱚᱠᱛᱤ ᱢᱮᱱᱟᱜᱼᱟ ᱢᱮᱱᱛᱮ ᱵᱚ ᱟᱯᱱᱟᱨᱟ, ᱮᱸᱰᱮᱠᱷᱟᱱ ᱱᱤᱭᱟᱹ ᱵᱚ ᱵᱩᱡᱷᱟᱹᱣ ᱢᱟ ᱟᱵᱚ ᱥᱚᱢᱟᱡᱽ ᱨᱮ ᱦᱚᱲ, ᱟᱵᱚ ᱥᱚᱢᱟᱡᱽ ᱨᱮᱱ ᱦᱚᱲ ᱫᱤᱱ ᱜᱮ ᱰᱟᱹᱱ ᱧᱩᱛᱩᱢ ᱛᱮ ᱚᱱᱱᱭᱟᱭ ᱚᱛᱛᱟᱪᱟᱨ ᱦᱩᱭᱩᱜᱼᱟ᱾ ᱱᱤᱛ ᱜᱮᱥᱮ ᱟᱢ ᱵᱟᱢ ᱵᱩᱡᱷᱟᱹᱣᱮᱜᱼᱟ, ᱢᱮᱱᱠᱷᱟᱱ ᱟᱢᱟᱜ ᱯᱚᱨᱤᱵᱟᱨ ᱨᱮ ᱱᱚᱝᱠᱟᱱᱟᱜ ᱠᱩᱭᱟᱹ ᱞᱟᱜᱟᱣ ᱠᱟᱛᱮ ᱟᱢᱨᱮᱱ ᱦᱚᱲ ᱪᱮᱛᱟᱱ, ᱟᱢᱤᱡ ᱟᱭᱳ ᱪᱮᱛᱟᱱ, ᱟᱢᱟᱜ ᱯᱚᱨᱤᱵᱟᱨ ᱪᱮᱛᱟᱱ ᱮᱴᱟᱠ ᱦᱩᱭᱩᱜᱼᱟ, ᱩᱱᱮᱢ ᱵᱩᱡᱷᱟᱹᱣ ᱫᱟᱲᱮᱭᱟᱜᱼᱟ, ᱩᱱᱮᱢ ᱴᱷᱟᱹᱣᱠᱟᱹ ᱫᱟᱲᱮᱭᱟᱜᱼᱟ᱾ ᱛᱮᱦᱮᱧ ᱟᱸᱫᱷᱟ ᱯᱟᱹᱛᱭᱟᱹᱣ ᱟᱵᱚ ᱥᱚᱢᱟᱡᱽ ᱨᱮᱵᱚ ᱵᱟᱧᱪᱟᱣ ᱟᱠᱟᱫ ᱛᱮ ᱪᱮᱫ ᱦᱟᱞᱚᱛ ᱦᱩᱭᱩᱜ ᱠᱟᱱᱟ᱾ ᱛᱚ ᱢᱟ ᱮᱸᱰᱮᱠᱷᱟᱱ ᱥᱟᱱᱟᱢ ᱦᱚᱲ ᱱᱚᱣᱟ ᱟᱵᱚ ᱵᱚ ᱵᱤᱪᱟᱹᱨ ᱢᱟ, ᱟᱵᱚ ᱠᱚᱢᱮᱱᱴ ᱢᱟ, ᱟᱨ ᱵᱷᱤᱰᱤᱭᱳ ᱵᱚ ᱠᱩᱥᱤᱭᱟᱜ ᱠᱟᱱ ᱠᱷᱟᱱ ᱞᱟᱭᱤᱠ ᱢᱟᱵᱚᱱ, ᱥᱮᱭᱟᱨ ᱢᱟᱵᱚᱱ᱾ ᱢᱟ ᱥᱟᱱᱟᱢ ᱠᱚ ᱡᱚᱦᱟᱨ᱾